10 ᱥᱮᱨᱢᱟ, 12 ᱥᱮᱨᱢᱟ ᱱᱩᱱᱫᱤᱱ ᱠᱚ ᱟᱪᱟᱨ ᱵᱤᱪᱟᱹᱨ ᱞᱮᱫᱟ ᱥᱮ ᱵᱟᱝ? ᱤᱱᱟᱹ ᱯᱚᱨ ᱚᱱᱟ ᱥᱚᱱᱟ ᱵᱟᱨᱟᱠ ᱥᱟᱱᱛᱟᱲ ᱥᱟᱶᱛᱟ ᱫᱚᱠᱚ ᱛᱮᱭᱟᱨ ᱦᱚᱴᱚᱣᱟᱫ ᱵᱚᱱ ᱛᱟᱦᱮᱱᱟ᱾ ᱚᱱᱮ ᱚᱱᱟ ᱟᱹᱱ ᱟᱹᱨᱤ ᱜᱮ ᱦᱩᱭᱩᱜ ᱠᱟᱱᱟ ᱥᱟᱶᱛᱟ, ᱡᱟᱦᱟᱸ ᱫᱚ ᱠᱟᱨᱞ ᱢᱟᱨᱠᱥ ᱯᱚᱨᱮᱛᱮ ᱩᱫᱩᱜ ᱠᱮᱫᱟᱭ ᱟᱭᱟᱜ ᱰᱟᱥ ᱠᱮᱯᱤᱴᱟᱞ ᱵᱳᱭ ᱨᱮ, ᱡᱮ ᱟᱹᱫᱤᱢ ᱥᱟᱢᱢᱚᱵᱟᱫ ᱨᱮᱱᱟᱜ ᱠᱟᱛᱷᱟ᱾ ᱢᱮᱱᱠᱷᱟᱱ ᱱᱚᱣᱟ ᱟᱹᱫᱤᱢ ᱥᱟᱢᱢᱚᱵᱟᱫ ᱨᱮᱱᱟᱜ ᱠᱟᱛᱷᱟ ᱫᱚ ᱟᱹᱰᱤ ᱞᱟᱦᱟᱨᱮ ᱛᱮᱭᱟᱨ ᱟᱠᱟᱱᱟ, ᱟᱹᱰᱤ ᱞᱟᱦᱟ᱾ ᱤᱧ ᱛᱮᱦᱮᱧ ᱞᱟᱹᱭ ᱟᱯᱮ ᱠᱟᱱᱟ, ᱥᱟᱱᱛᱟᱲ ᱫᱚ ᱢᱤᱫᱴᱟᱝ not only caste, ᱢᱤᱫᱴᱟᱝ ᱴᱟᱭᱴᱮᱞ ᱥᱩᱢᱩᱝ ᱫᱚ ᱵᱟᱝ ᱠᱟᱱᱟ, ᱢᱤᱫᱴᱟᱝ ᱡᱟᱹᱛ ᱥᱩᱢᱩᱝ ᱫᱚ ᱵᱟᱝ ᱠᱟᱱᱟ, ᱢᱤᱫᱴᱟᱝ ᱥᱤᱥᱴᱮᱢ ᱦᱚᱸ ᱠᱟᱱᱟ᱾ ᱠᱟᱹᱢᱤ ᱠᱟᱱ ᱛᱟᱭᱟ᱾ ᱚᱱᱮ ᱡᱮᱢᱚᱱ to survive as Santal race, ᱢᱤᱫᱴᱟᱝ ᱥᱟᱱᱛᱟᱲ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ ᱞᱟᱹᱜᱤᱫ ᱮ ᱞᱟᱹᱲᱦᱟᱹᱭ ᱠᱟᱱᱟ᱾ ᱟᱨ ᱱᱚᱜᱼᱚ ᱱᱟ ᱥᱟᱱᱛᱟᱲ ᱜᱮ ᱢᱤᱫᱴᱟᱝ ᱯᱷᱤᱞᱳᱡᱚᱯᱷᱤ᱾ ᱡᱟᱦᱮᱨ ᱵᱚᱸᱜᱟ ᱨᱮ ᱡᱩᱠᱛᱤ ᱢᱮᱱᱟᱜᱼᱟ᱾ ᱥᱟᱹᱨᱤ ᱥᱟᱨᱡᱚᱢ ᱡᱟᱦᱮᱨ ᱫᱟᱨᱮ ᱵᱩᱴᱟᱹ ᱨᱮ ᱟᱵᱚ ᱥᱟᱱᱛᱟᱲ ᱵᱚᱱ ᱵᱚᱸᱜᱟ ᱵᱩᱨᱩ ᱞᱮᱱ ᱛᱟᱦᱮᱱᱟ᱾ ᱡᱟᱦᱟᱸ ᱥᱟᱨᱡᱚᱢ ᱫᱟᱨᱮ ᱞᱟᱛᱟᱨ ᱛᱤᱱᱟᱹᱜ ᱨᱮᱦᱮᱫ ᱮ ᱫᱟᱹᱲᱟ, ᱪᱮᱛᱟᱱ ᱦᱚᱸ ᱩᱱᱟᱹᱜ ᱨᱟᱠᱟᱵᱼᱟ᱾ ᱡᱟᱦᱟᱸ ᱥᱟᱨᱡᱚᱢ ᱫᱟᱨᱮ ᱫᱚ 100% O2 ᱟᱵᱚᱭ ᱮᱢᱟᱵᱚᱱ ᱠᱟᱱᱟ᱾ ᱢᱟᱱᱮ ᱟᱢ ᱡᱮᱢ ᱥᱟᱦᱮᱫ ᱠᱟᱱᱟ ᱥᱮ, ᱩᱱᱤ ᱟᱢ ᱥᱟᱦᱮᱫ ᱮ ᱮᱢᱟᱢ ᱠᱟᱱᱟ᱾ ᱛᱟᱦᱞᱮ ᱚᱸᱰᱮ ᱵᱟᱢ ᱵᱚᱸᱜᱟᱭ ᱠᱷᱟᱱ, ᱩᱱᱤ ᱵᱚᱸᱜᱟ ᱞᱮᱠᱟ ᱵᱟᱢ ᱧᱮᱞᱮ ᱠᱷᱟᱱ, ᱩᱱᱤ ᱵᱟᱧᱪᱟᱣ ᱠᱟᱢ ᱞᱮᱠᱟ, ᱩᱱᱤ ᱟᱢᱟᱜ ᱥᱚᱝᱥᱠᱨᱤᱛᱤ ᱞᱮᱠᱟ ᱠᱟᱛᱮ ᱵᱟᱢ ᱫᱚᱦᱚ ᱞᱮᱠᱷᱟᱱ ᱚᱠᱚᱭᱮᱢ ᱫᱚᱦᱚᱭᱮᱭᱟ? ᱤᱧ ᱯᱟᱦᱴᱟ ᱥᱮᱫ ᱠᱷᱚᱱᱟᱜ ᱟᱹᱰᱤ ᱫᱩᱞᱟᱹᱲ ᱥᱟᱨᱦᱟᱣ ᱮᱢᱟ ᱯᱮ ᱠᱟᱹᱱᱟᱹᱧ᱾ ᱟᱨ ᱚᱱᱟ ᱥᱟᱶ ᱥᱟᱶᱛᱮ ᱱᱚᱰᱮ ᱨᱳᱦᱤᱛᱟᱥᱥᱚ ᱫᱟ ᱡᱟᱦᱟᱸᱭ ᱢᱮᱱᱟᱭᱟ, ᱟᱨ ᱟᱵᱚᱣᱟᱜ ᱱᱚᱣᱟ ᱜᱟᱞᱢᱟᱨᱟᱣ ᱨᱮ ᱥᱮᱞᱮᱫ ᱟᱠᱟᱱᱟᱭ ᱥᱟᱹᱨᱤ ᱫᱷᱚᱨᱚᱢ ᱫᱩᱞᱟᱹᱲᱤᱭᱟᱹ ᱚᱡᱤᱛ ᱵᱟᱹᱵᱩ, ᱟᱨ ᱱᱩᱠᱤᱱ ᱦᱚᱸ ᱤᱧ ᱯᱟᱦᱴᱟ ᱠᱷᱚᱱᱟᱜ ᱢᱟᱱᱚᱛ ᱡᱚᱦᱟᱨᱤᱧ ᱪᱟᱞ ᱟᱹᱠᱤᱱ ᱠᱟᱱᱟ᱾ ᱛᱮᱦᱮᱧ ᱡᱮ ᱠᱷᱟᱛᱲᱟ ᱠᱚᱞᱮᱡᱽ ᱨᱮᱱ ᱠᱚᱲᱟ ᱠᱩᱲᱤ ᱜᱤᱫᱽᱨᱟᱹ ᱥᱟᱞᱟᱜ ᱤᱧᱤᱧ ᱨᱚᱯᱚᱲ ᱫᱟᱲᱮᱭᱟᱜ ᱠᱟᱱᱟ, ᱥᱮ ᱟᱯᱮ ᱠᱚ ᱥᱟᱢᱟᱝ ᱨᱮ ᱤᱧ ᱦᱟᱸᱜ ᱛᱮᱦᱮᱧ ᱢᱤᱫ ᱵᱟᱨ ᱠᱟᱛᱷᱟ ᱞᱟᱹᱭ ᱨᱮᱱᱟᱜ ᱫᱟᱣ ᱤᱧ ᱧᱟᱢ ᱟᱠᱟᱫᱟ, ᱱᱚᱣᱟ ᱟᱹᱰᱤ ᱜᱚᱨᱚᱵᱽ ᱟᱨ ᱠᱩᱥᱤ ᱨᱟᱹᱥᱠᱟᱹ ᱦᱚᱸᱧ ᱵᱩᱡᱽ ᱮᱫᱟ ᱟᱨᱠᱤ, ᱡᱮ ᱱᱚᱜᱼᱚᱭ ᱟᱯᱮ ᱥᱟᱞᱟᱜ ᱤᱧ ᱧᱟᱯᱟᱢ ᱫᱟᱲᱮ ᱠᱟᱣᱫᱟ, ᱟᱯᱮ ᱠᱚ ᱛᱟᱞᱟᱨᱮ ᱠᱟᱛᱷᱟᱧ ᱫᱚᱦᱚ ᱫᱟᱲᱮᱭᱟᱜ ᱠᱟᱱᱟ᱾ ᱮᱠᱪᱩᱭᱮᱞᱤ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱩᱰᱤᱧ ᱦᱩᱰᱤᱧ ᱜᱟᱞᱢᱟᱨᱟᱣ ᱨᱮ ᱟᱢ ᱡᱩᱫᱤ ᱴᱷᱟᱹᱣᱠᱟᱹ ᱨᱮᱱᱟᱜ ᱮᱢ ᱪᱮᱥᱴᱟᱭᱟ, ᱵᱩᱡᱽ ᱨᱮᱱᱟᱜ ᱮᱢ ᱪᱮᱥᱴᱟᱭᱟ, ᱵᱟᱭ ᱵᱩᱡᱷᱟᱹᱜᱼᱟ᱾ ᱠᱟᱨᱚᱱ ᱯᱳᱭᱞᱳ ᱨᱮᱜᱮ ᱞᱟᱹᱭ ᱠᱮᱫᱟ ᱥᱨᱤᱡᱚᱱ ᱵᱟᱹᱵᱩ, ᱱᱚᱣᱟ ᱫᱚ ᱢᱤᱫᱴᱟᱝ ᱢᱤᱥᱚᱱ ᱠᱟᱱᱟ, ᱴᱷᱤᱠ ᱟᱪᱷᱮ? ᱢᱤᱥᱚᱱ ᱚᱨᱛᱷᱟᱛ ᱱᱚᱣᱟ ᱫᱚ ᱢᱤᱫᱴᱟᱝ ᱴᱟᱨᱜᱮᱴ ᱠᱟᱱᱟ᱾ ᱟᱯᱮ ᱡᱮᱢᱚᱱ ᱨᱟᱢᱠᱨᱤᱥᱱᱚ ᱢᱤᱥᱚᱱ ᱯᱮ ᱧᱮᱞᱟ, ᱦᱮᱸ, ᱦᱤᱱᱫᱩ ᱢᱤᱥᱚᱱ ᱯᱮ ᱧᱮᱞᱟ, ᱟᱱᱚᱱᱫᱚ ᱢᱟᱨᱜᱤ ᱢᱤᱥᱚᱱ ᱯᱮ ᱧᱮᱞᱟ, ᱠᱷᱨᱤᱥᱴᱤᱭᱟᱱ ᱢᱤᱥᱚᱱ ᱯᱮ ᱧᱮᱞᱟ, ᱱᱚᱣᱟ ᱠᱚᱫᱚ ᱢᱤᱫᱴᱟᱝ ᱴᱟᱨᱜᱮᱴ ᱠᱟᱱᱟ᱾ ᱪᱮᱫ ᱴᱟᱨᱜᱮᱴ ᱛᱟᱠᱚ? ᱟᱠᱚᱣᱟᱜ ᱟᱛᱛᱚ ᱯᱚᱨᱤᱪᱚᱭ ᱞᱟᱹᱭ ᱢᱮ, ᱟᱠᱚᱣᱟᱜ ᱵᱷᱟᱥᱟ ᱥᱚᱝᱥᱠᱨᱤᱛᱤ ᱞᱟᱹᱭ ᱢᱮ, ᱟᱠᱚᱣᱟᱜ ᱫᱷᱚᱨᱚᱢ ᱞᱟᱠᱪᱟᱨ ᱞᱟᱹᱭ ᱢᱮ, ᱥᱮ ᱟᱠᱚ ᱞᱟᱹᱭ ᱠᱚᱢ, ᱟᱠᱚ ᱠᱚ ᱯᱨᱚᱛᱤᱥᱴᱷᱤᱛᱚᱜ ᱞᱟᱹᱜᱤᱫ, ᱟᱠᱚᱣᱟᱜ ᱥᱚᱢᱟᱡᱽ, ᱟᱠᱚᱣᱟᱜ ᱞᱟᱠᱪᱟᱨ, ᱟᱠᱚᱣᱟᱜ ᱵᱷᱟᱥᱟ, ᱦᱮᱸ, ᱥᱚᱝᱥᱠᱨᱤᱛᱤ, ᱱᱚᱣᱟ ᱠᱚ ᱯᱚᱨᱤᱪᱚᱭ ᱞᱟᱹᱜᱤᱫ, ᱱᱚᱣᱟ ᱠᱚ ᱦᱟᱭᱞᱟᱭᱤᱴᱥ ᱠᱟᱜ ᱞᱟᱹᱜᱤᱫ ᱢᱤᱫᱴᱟᱝ ᱠᱟᱹᱢᱤ ᱠᱟᱱ ᱛᱟᱠᱚᱣᱟ᱾ ᱛᱚ ᱟᱵᱚ ᱦᱚᱸ ᱚᱱᱠᱟ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱢᱤᱫᱴᱟᱝ ᱡᱟᱹᱛ ᱨᱮᱱᱟᱜ ᱠᱟᱛᱷᱟᱭ ᱞᱟᱹᱭᱟ᱾ ᱚᱠᱟ ᱡᱟᱹᱛ? ᱟᱯᱮ ᱡᱟᱦᱟᱸ ᱥᱠᱩᱞ ᱠᱚᱞᱮᱡᱽ ᱨᱮᱯᱮ ᱯᱟᱲᱦᱟᱣ ᱟᱠᱟᱫ ᱛᱟᱵᱚᱱᱟ, ᱡᱟᱹᱛᱤ, ᱡᱟᱹᱛᱤᱭᱚᱛᱟᱵᱟᱫᱽ, ᱡᱟᱹᱛᱤᱭᱚᱛᱟᱵᱳᱫᱷ, ᱡᱟᱹᱛᱤᱭᱚᱛᱟᱵᱟᱫᱤ ᱟᱱᱫᱳᱞᱚᱱ, ᱚᱱᱟ ᱱᱮᱥᱚᱱ ᱨᱮᱱᱟᱜ ᱠᱟᱛᱷᱟᱭ ᱞᱟᱹᱭᱫᱟ᱾ ᱴᱷᱤᱠ ᱟᱪᱷᱮ, ᱢᱚᱱᱮ ᱠᱟᱜ ᱯᱮ ᱢᱤᱫᱴᱟᱝ ᱵᱷᱟᱨᱚᱛ ᱫᱤᱥᱚᱢ ᱫᱚ ᱢᱤᱫᱴᱟᱝ ᱱᱮᱥᱚᱱ ᱠᱟᱱᱟ᱾ ᱱᱩᱭ ᱵᱷᱟᱨᱚᱛ ᱫᱤᱥᱚᱢᱟᱜ ᱢᱤᱫᱴᱟᱝ ᱱᱤᱨᱫᱤᱥᱴᱚ ᱵᱷᱟᱥᱟ, ᱥᱚᱝᱥᱠᱨᱤᱛᱤ, ᱳᱭᱛᱤᱡᱽᱡᱷᱚ, ᱱᱩᱭᱟᱜ ᱱᱟᱜᱟᱢ, ᱱᱩᱭᱟᱜ ᱢᱤᱫᱴᱟᱝ ᱱᱤᱨᱫᱤᱥᱴᱚ ᱢᱤᱫᱴᱟᱝ ᱫᱤᱥᱚᱢ ᱨᱮᱱᱟᱜ ᱵᱟᱣᱩᱱᱰᱟᱨᱤ ᱞᱟᱭᱤᱱ, ᱚᱨᱛᱷᱟᱛ ᱱᱩᱭᱟᱜ ᱛᱤᱱ ᱢᱟᱨᱟᱝ ᱫᱤᱥᱚᱢ ᱠᱟᱱᱟ, ᱱᱚᱣᱟ ᱠᱚ ᱡᱷᱚᱛᱚ ᱢᱤᱞᱟᱹᱣ ᱠᱟᱛᱮ ᱜᱮ ᱢᱤᱫᱴᱟᱝ ᱱᱮᱥᱚᱱ ᱛᱮᱭᱟᱨ ᱟᱠᱟᱱᱟ᱾ ᱟᱨ ᱚᱱᱟᱨᱮ ᱱᱮᱥᱚᱱ ᱨᱮᱱ ᱟᱵᱚ ᱦᱚᱸ ᱢᱤᱢᱤᱫᱴᱟᱝ ᱜᱚᱨᱚᱵᱟᱱ ᱢᱤᱫᱴᱟᱝ ᱦᱚᱲ ᱠᱟᱱᱟ ᱵᱚᱱ᱾ ᱴᱷᱤᱠ ᱟᱪᱷᱮ, ᱱᱚᱰᱮ ᱡᱮᱢᱚᱱ ᱪᱮᱫ ᱞᱮᱠᱟ ᱱᱚᱰᱮᱱᱟᱜ ᱱᱮᱥᱚᱱᱟᱞᱤᱡᱤᱢ ᱡᱟᱦᱟᱸ ᱠᱟᱱᱟ, ᱱᱚᱰᱮ ᱫᱚ ᱢᱤᱠᱥᱰ ᱠᱟᱱᱟ᱾ ᱢᱤᱫᱴᱟᱝ ᱡᱟᱹᱛᱟᱜ ᱱᱮᱥᱚᱱ ᱫᱚ ᱱᱚᱰᱮ ᱵᱟᱹᱱᱩᱜᱼᱟ᱾ ᱚᱱᱟᱛᱮ ᱮᱴᱟᱜ ᱫᱤᱥᱚᱢ ᱡᱟᱦᱟᱸ ᱠᱚ ᱠᱟᱱᱟ, ᱚᱱᱟ ᱠᱚ ᱫᱤᱥᱚᱢ ᱠᱷᱚᱱᱟᱜ ᱱᱚᱣᱟ ᱫᱤᱥᱚᱢ ᱨᱮᱱᱟᱜ ᱡᱟᱹᱛᱤᱭᱚᱛᱟ, ᱢᱟᱱᱮ ᱡᱟᱹᱛᱤᱭᱚᱛᱟ ᱫᱚ ᱵᱷᱮᱜᱟᱨ ᱜᱮᱭᱟ, ᱱᱮᱥᱚᱱᱟᱞᱤᱴᱤ ᱫᱚ ᱱᱚᱰᱮᱱᱟᱜ ᱫᱚ ᱵᱷᱮᱜᱟᱨ ᱜᱮᱭᱟ᱾ ᱚᱱᱮ ᱚᱱᱟ ᱱᱮᱥᱚᱱᱟᱞᱤᱴᱤ, ᱟᱵᱚᱱᱟᱜ ᱱᱮᱥᱚᱱᱟᱞᱤᱴᱤ ᱵᱟᱧᱪᱟᱣ ᱨᱮᱱᱟᱜ ᱠᱟᱛᱷᱟ, ᱟᱵᱚᱱᱟᱜ ᱱᱮᱥᱚᱱᱟᱞᱤᱴᱤ ᱯᱨᱚᱛᱤᱥᱴᱷᱟ ᱠᱟᱜ ᱨᱮᱱᱟᱜ ᱞᱟᱹᱲᱦᱟᱹᱭ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱪᱮᱫ ᱛᱟᱭ ᱱᱮᱥᱚᱱᱟᱞᱤᱴᱤ? ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱴᱷᱮᱱ ᱪᱮᱫ ᱢᱮᱱᱟᱜᱼᱟ ᱡᱮ ᱱᱩᱭ ᱱᱮᱥᱚᱱ ᱨᱤᱱᱤᱡ ᱫᱟᱹᱵᱤᱫᱟᱨᱮ ᱦᱩᱭ ᱫᱟᱲᱮᱭᱟᱜᱼᱟ? ᱡᱮ ᱱᱩᱭ ᱱᱮᱥᱚᱱ, ᱢᱟᱱᱮ ᱱᱮᱥᱚᱱ ᱣᱟᱭᱤᱰ ᱟᱭᱰᱮᱱᱴᱤᱴᱤ ᱱᱩᱭᱮ ᱧᱟᱢ ᱫᱟᱲᱮᱭᱟᱜᱼᱟ? ᱪᱮᱫ ᱢᱮᱱᱟᱜᱼᱟ? ᱱᱚᱣᱟ ᱟᱹᱰᱤ ᱢᱟᱨᱟᱝ ᱠᱩᱠᱞᱤ ᱠᱟᱱᱟ ᱟᱨᱠᱤ᱾ ᱟᱵᱚ ᱡᱷᱚᱛᱚ ᱡᱟᱦᱟᱸ ᱛᱤᱱᱟᱹᱜ ᱱᱚᱰᱮ ᱯᱮ ᱦᱮᱡ ᱠᱟᱱᱟ, ᱵᱮᱥᱤ ᱥᱟᱱᱛᱟᱲ ᱜᱮᱛᱚ ᱯᱮ ᱦᱮᱡ ᱠᱟᱱᱟ ᱥᱮ ᱵᱟᱝ? ᱡᱷᱚᱛᱚ ᱜᱮ ᱢᱤᱫᱴᱟᱝ ᱥᱟᱱᱛᱟᱲ ᱠᱟᱱᱟ ᱵᱚᱱ ᱟᱵᱚ ᱫᱚ᱾ ᱧᱮᱞ ᱯᱮ, ᱥᱟᱱᱛᱟᱲ ᱱᱤᱛ ᱦᱟᱹᱵᱤᱡ ᱟᱯᱮ ᱯᱮ ᱵᱟᱲᱟᱭᱟ ᱥᱟᱱᱛᱟᱲ ᱫᱚ ᱢᱤᱫᱴᱟᱝ ᱡᱟᱹᱛᱤᱭᱟᱜ ᱧᱩᱛᱩᱢ ᱠᱟᱱᱟ᱾ ᱦᱮᱸ, ᱡᱟᱹᱛᱤᱭᱟᱜ ᱧᱩᱛᱩᱢ ᱠᱟᱱ ᱜᱮᱭᱟ, ᱢᱮᱱᱠᱷᱟᱱ ᱚᱱᱟ ᱫᱚ ᱟᱹᱰᱤ ᱥᱚᱨᱴ ᱛᱮᱯᱮ ᱵᱩᱡᱟ᱾ ᱪᱮᱫ ᱞᱮᱠᱟ ᱥᱚᱨᱴ? ᱥᱟᱱᱛᱟᱲ ᱫᱚ ᱢᱤᱫᱴᱟᱝ ᱡᱟᱹᱛ ᱥᱩᱢᱩᱝ ᱜᱮ ᱠᱟᱱᱟᱭ, ᱢᱩᱨᱢᱩ, ᱢᱟᱱᱰᱤ, ᱠᱤᱥᱠᱩ ᱱᱚᱝᱠᱟ ᱠᱟᱱᱟᱭ᱾ ᱤᱧ ᱛᱮᱦᱮᱧ ᱞᱟᱹᱭ ᱟᱯᱮ ᱠᱟᱱᱟ, ᱥᱟᱱᱛᱟᱲ ᱫᱚ ᱢᱤᱫᱴᱟᱝ not only caste, ᱴᱷᱤᱠ ᱟᱪᱷᱮ, ᱱᱚᱣᱟ ᱫᱚ ᱢᱤᱫᱴᱟᱝ ᱴᱟᱭᱴᱮᱞ ᱥᱩᱢᱩᱝ ᱫᱚ ᱵᱟᱝ ᱠᱟᱱᱟ, ᱢᱤᱫᱴᱟᱝ ᱡᱟᱹᱛ ᱥᱩᱢᱩᱝ ᱫᱚ ᱵᱟᱝ ᱠᱟᱱᱟ, ᱵᱚᱨᱚᱝ ᱥᱟᱱᱛᱟᱲ ᱫᱚ ᱪᱮᱫ ᱠᱟᱱᱟ? ᱢᱤᱫᱴᱟᱝ ᱥᱤᱥᱴᱮᱢ ᱦᱚᱸ ᱠᱟᱱᱟ᱾ ᱴᱷᱤᱠ ᱟᱪᱷᱮ, ᱢᱟᱱᱮ ᱥᱟᱱᱛᱟᱲᱟᱜ ᱜᱚᱨᱚᱵᱽ, ᱥᱟᱱᱛᱟᱲ ᱞᱟᱹᱭᱛᱮ, ᱥᱟᱶᱛᱟᱞ ᱞᱟᱹᱭᱛᱮ ᱡᱟᱦᱟᱸᱭ ᱦᱚᱲ ᱛᱟᱪᱪᱷᱤᱞᱞᱚ ᱛᱩᱪᱪᱷᱚ ᱠᱟᱛᱮ ᱞᱟᱹᱭ ᱜᱮᱭᱟ ᱠᱚ ᱥᱮ ᱵᱟᱝ, ᱩᱱᱠᱩ ᱠᱚ ᱞᱟᱹᱭ ᱠᱷᱟᱹᱛᱤᱨ ᱟᱵᱚ ᱦᱚᱸᱵᱚᱱ ᱢᱚᱱᱮᱭᱟ, "ᱮ, ᱥᱟᱱᱛᱟᱲ ᱫᱚ ᱟᱹᱰᱤ ᱞᱮ ᱞᱟᱛᱟᱨ ᱜᱮᱭᱟ", ᱢᱮᱱᱠᱷᱟᱱ ᱚᱱᱠᱟᱱ ᱡᱤᱱᱤᱥ ᱫᱚ ᱥᱟᱱᱛᱟᱲ ᱫᱚ ᱵᱟᱝ ᱠᱟᱱᱟ᱾ ᱴᱷᱤᱠ ᱟᱪᱷᱮ, ᱥᱟᱱᱛᱟᱲ ᱫᱚ ᱦᱩᱭᱩᱜ ᱠᱟᱱᱟ ᱢᱤᱫᱴᱟᱝ ᱣᱟᱨᱞᱰ ᱠᱞᱟᱥ ᱢᱤᱫᱴᱟᱝ ᱯᱷᱤᱞᱳᱡᱚᱯᱷᱤ ᱠᱟᱱᱟ᱾ ᱯᱷᱤᱞᱳᱡᱚᱯᱷᱤ ᱫᱚ ᱪᱮᱫ ᱠᱟᱱᱟ? ᱢᱤᱫᱴᱟᱝ ᱡᱩᱠᱛᱤᱵᱟᱫ ᱠᱟᱱᱟ᱾ ᱵᱚᱨᱛᱚᱢᱟᱱ ᱵᱤᱥᱥᱚ ᱫᱚ ᱡᱩᱠᱛᱤᱵᱟᱫ ᱪᱷᱟᱲᱟ ᱪᱟᱞᱟᱜᱼᱟᱭ? ᱵᱟᱭ ᱪᱟᱞᱟᱜᱼᱟ᱾ ᱵᱮᱡᱩᱠᱛᱤ ᱡᱤᱱᱤᱥ ᱨᱮ ᱵᱚᱨᱛᱚᱢᱟᱱ ᱪᱷᱟᱛᱨᱚ, ᱡᱩᱵᱚ, ᱵᱩᱫᱽᱫᱷᱤᱡᱤᱵᱤ, ᱛᱟᱢᱟᱢ ᱡᱟᱹᱛ ᱨᱮᱱ ᱦᱚᱲ ᱵᱟᱝ ᱠᱚ ᱵᱟᱛᱟᱣᱟ᱾ ᱟᱢ ᱡᱩᱫᱤ ᱡᱩᱠᱛᱤᱢ ᱫᱮᱠᱷᱟᱣ ᱫᱟᱲᱮᱭᱟᱭᱟ, ᱛᱟᱦᱚᱞᱮ ᱠᱷᱟᱱ ᱩᱱᱤ ᱫᱚᱭ ᱵᱟᱛᱟᱣᱟ᱾ ᱚᱱᱟ ᱡᱩᱠᱛᱤ ᱠᱷᱚᱱᱟᱜ ᱜᱮ ᱧᱮᱞ ᱠᱟᱛᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱟᱦᱟᱸ ᱠᱟᱹᱢᱤ ᱠᱟᱱ ᱛᱟᱭᱟ, ᱚᱱᱮ ᱡᱮᱢᱚᱱ to survive as Santal race, ᱢᱤᱫᱴᱟᱝ ᱥᱟᱱᱛᱟᱲ ᱡᱟᱹᱛ ᱞᱮᱠᱟᱛᱮ ᱵᱟᱧᱪᱟᱜ ᱨᱮᱱᱟᱜ ᱟᱹᱭᱫᱟᱹᱨ ᱧᱟᱢ ᱞᱟᱹᱜᱤᱫ ᱮ ᱞᱟᱹᱲᱦᱟᱹᱭ ᱠᱟᱱᱟ᱾ ᱟᱨ ᱴᱷᱤᱠ ᱟᱪᱷᱮ? ᱱᱚᱜᱼᱚ ᱱᱟ ᱥᱟᱱᱛᱟᱲ ᱜᱮ ᱢᱤᱫᱴᱟᱝ ᱯᱷᱤᱞᱳᱡᱚᱯᱷᱤ ᱠᱟᱱᱟ᱾ ᱟᱯᱮ ᱦᱚᱭᱛᱳ ᱟᱹᱰᱤ ᱜᱟᱱ ᱯᱮ ᱯᱟᱲᱦᱟᱣ ᱟᱠᱟᱫᱟ, ᱟᱨ ᱵᱟᱝ ᱯᱮ ᱯᱟᱲᱦᱟᱣ ᱟᱠᱟᱫ ᱨᱮᱦᱚᱸ ᱯᱚᱨᱚᱵᱚᱨᱛᱤ ᱟᱨᱦᱚᱸ ᱯᱮ ᱯᱟᱲᱦᱟᱣᱟ᱾ ᱡᱮᱢᱚᱱ ᱫᱩᱱᱤᱭᱟᱹ ᱨᱮ ᱵᱟᱨᱭᱟ ᱫᱚᱨᱥᱚᱱ ᱨᱮᱱᱟᱜ ᱠᱟᱛᱷᱟ ᱪᱟᱞᱟᱜ ᱠᱟᱱᱟ, ᱯᱷᱤᱞᱳᱡᱚᱯᱷᱤ ᱡᱟᱦᱟᱸ ᱠᱚ ᱞᱟᱹᱭᱫᱟ᱾ ᱯᱷᱤᱞᱳᱡᱚᱯᱷᱤ ᱫᱚ ᱚᱠᱟ ᱠᱟᱱᱟ? ᱯᱷᱤᱞᱳᱡᱚᱯᱷᱤ ᱫᱚ ᱢᱤᱫᱴᱟᱝ ᱡᱩᱠᱛᱤᱵᱟᱫ, ᱵᱤᱜᱽᱜᱟᱱ ᱵᱷᱤᱛᱛᱤᱠ ᱢᱤᱫᱴᱟᱝ ᱡᱩᱠᱛᱤᱵᱟᱫ ᱜᱮ ᱠᱟᱱᱟ᱾ ᱯᱷᱤᱞᱳᱡᱚᱯᱷᱤ ᱡᱟᱦᱟᱸᱭ ᱠᱚ ᱵᱩᱡᱟ, ᱩᱱᱠᱩ ᱚᱠᱚᱭ ᱠᱚ ᱢᱮᱛᱟ ᱠᱚᱣᱟ? ᱩᱱᱠᱩ ᱫᱟᱨᱥᱚᱱᱤᱠ, ᱛᱟᱭ ᱛᱚ? ᱡᱮᱢᱚᱱ ᱠᱟᱨᱞ ᱢᱟᱨᱠᱥ ᱢᱤᱫᱴᱟᱝ ᱫᱟᱨᱥᱚᱱᱤᱠ ᱠᱟᱱᱟᱭ᱾ ᱫᱟᱨᱥᱚᱱᱤᱠ ᱫᱚ ᱚᱠᱚᱭ ᱠᱚ ᱢᱮᱛᱟ ᱠᱚᱣᱟ? ᱡᱟᱦᱟᱸᱭ ᱥᱟᱺᱜᱤᱧ ᱧᱮᱞᱮ ᱧᱮᱞ ᱧᱟᱢ ᱫᱟᱲᱮᱭᱟᱜᱼᱟ, ᱢᱟᱱᱮ ᱡᱟᱦᱟᱸ ᱵᱟᱝ ᱧᱮᱞᱚᱜ ᱠᱟᱱᱟ ᱮᱢᱱᱤ ᱟᱯᱟᱛ ᱢᱮᱫ ᱛᱮ, ᱚᱱᱟ ᱩᱱᱤ ᱧᱮᱞ ᱧᱟᱢ ᱫᱟᱲᱮᱭᱟᱜᱼᱟᱭ, ᱞᱟᱹᱭ ᱫᱟᱲᱮᱭᱟᱜᱼᱟᱭ, ᱩᱱᱤ ᱦᱩᱭᱩᱜ ᱠᱟᱱᱟᱭ ᱫᱟᱨᱥᱚᱱᱤᱠ᱾ ᱡᱮᱢᱚᱱ ᱜᱮᱞᱤᱞᱤᱭᱳ, ᱦᱮᱸ ᱥᱮ ᱵᱟᱝ? ᱩᱱᱤ ᱚᱛ ᱨᱮ ᱛᱟᱦᱮᱸ ᱠᱟᱛᱮ ᱜᱮ ᱫᱷᱟᱹᱨᱛᱤ ᱟᱹᱪᱩᱨᱚᱜ ᱠᱟᱱᱟ ᱥᱮ ᱵᱮᱲᱟᱭ ᱟᱹᱪᱩᱨᱚᱜ ᱠᱟᱱᱟ, ᱩᱱᱤ ᱞᱟᱹᱭ ᱞᱮᱫ ᱛᱟᱦᱮᱱᱟᱭ᱾ ᱩᱱᱤ ᱠᱚ ᱯᱷᱟᱸᱥᱤ ᱜᱚᱡ ᱞᱮᱫᱮᱭᱟ, ᱱᱚᱣᱟ ᱦᱤᱥᱴᱨᱤ ᱟᱯᱮ ᱯᱮ ᱯᱟᱲᱦᱟᱣ ᱟᱠᱟᱫᱟ᱾ ᱢᱮᱱᱠᱷᱟᱱ ᱟᱭᱟᱜ ᱚᱱᱟ ᱫᱟᱨᱥᱚᱱᱤᱠ ᱜᱮᱭᱟᱱ ᱛᱮ, ᱫᱟᱨᱥᱚᱱᱤᱠ ᱫᱟᱲᱮ ᱛᱮ, ᱫᱟᱨᱥᱚᱱᱤᱠ ᱵᱩᱡᱽ ᱛᱮ ᱩᱱᱤ ᱠᱤᱱᱛᱩ ᱱᱮᱛᱟᱨ ᱦᱚᱸ ᱢᱟᱱᱮ ᱫᱷᱟᱹᱨᱛᱤ ᱨᱤᱱᱤᱡ ᱵᱤᱨᱟᱴ ᱢᱟᱨᱟᱝ ᱢᱤᱫᱴᱟᱝ ᱫᱟᱨᱥᱚᱱᱤᱠ ᱠᱟᱱᱟᱭ, ᱱᱚᱣᱟ ᱢᱮᱱᱛᱮ ᱟᱵᱚ ᱵᱚᱱ ᱢᱟᱱᱟᱣᱮ ᱠᱟᱱᱟ, ᱦᱮᱸ ᱥᱮ ᱵᱟᱝ? ᱩᱱᱤ ᱜᱚᱡ ᱠᱟᱛᱮ ᱨᱮᱦᱚᱸ ᱯᱚᱨᱚᱵᱚᱨᱛᱤ ᱡᱟᱦᱟᱸᱭ ᱡᱟᱡᱚᱠ ᱠᱚ ᱩᱱᱤ ᱠᱚ ᱯᱷᱟᱸᱥᱤ ᱞᱮᱫᱮ ᱛᱟᱦᱮᱸᱫ, ᱩᱱᱠᱩ ᱠᱤᱱᱛᱩ ᱠᱷᱚᱢᱟ ᱠᱚᱭ ᱦᱩᱭ ᱟᱠᱟᱱ ᱛᱟᱠᱚᱣᱟ ᱢᱚᱨᱚᱱᱳᱛᱛᱚᱨ ᱯᱚᱨ ᱦᱚᱸ᱾ ᱟᱨᱚ ᱯᱮ ᱟᱸᱡᱚᱢᱟ ᱡᱮ ᱫᱩᱱᱤᱭᱟᱹ ᱨᱮ ᱵᱟᱨᱭᱟ ᱫᱚᱨᱥᱚᱱ ᱱᱤᱛᱚᱜ ᱪᱟᱞᱟᱜ ᱠᱟᱱᱟ, ᱢᱤᱫᱴᱟᱝ ᱫᱚᱠᱚ ᱢᱮᱛᱟᱜ ᱠᱟᱱᱟ ᱠᱚᱢᱭᱩᱱᱤᱡᱤᱢ, ᱰᱟᱥ ᱠᱮᱯᱤᱴᱟᱞ ᱵᱳᱭ ᱨᱮ ᱠᱟᱨᱞ ᱢᱟᱨᱠᱥ ᱧᱩᱛᱩᱢᱟᱱ ᱢᱤᱫᱴᱟᱝ ᱡᱟᱨᱢᱟᱱ ᱯᱷᱤᱞᱳᱡᱚᱯᱷᱟᱨ, ᱴᱷᱤᱠ ᱟᱪᱷᱮ, ᱩᱱᱤ ᱚᱞ ᱞᱮᱫ ᱛᱟᱦᱮᱱᱟ᱾ ᱟᱨ ᱢᱤᱫᱴᱟᱝ ᱫᱚ ᱪᱮᱫ ᱠᱟᱱᱟ? ᱯᱨᱚᱵᱷᱟᱛ ᱨᱚᱧᱡᱚᱱ ᱥᱚᱨᱠᱟᱨ, ᱡᱟᱦᱟᱸᱭ ᱫᱚ ᱚᱞ ᱞᱮᱫ ᱛᱟᱦᱮᱸᱫ ᱯᱨᱟᱣᱩᱰ᱾ ᱚᱨᱛᱷᱚᱱᱳᱭᱛᱤᱠ ᱥᱟᱢᱢᱚᱵᱟᱫ ᱨᱮᱱᱟᱜ ᱠᱟᱛᱷᱟᱭ ᱞᱟᱹᱭ ᱞᱮᱫ ᱛᱟᱦᱮᱸᱫ ᱫᱟᱨᱥᱚᱱᱤᱠ, ᱟᱨ ᱩᱱᱤ ᱡᱟᱦᱟᱸ ᱯᱨᱚᱵᱷᱟᱛ ᱨᱚᱧᱡᱚᱱᱮ ᱞᱟᱹᱞᱟᱹᱭ, ᱡᱟᱦᱟᱸᱭ ᱞᱟᱹᱭ ᱞᱮᱫᱼᱟ, ᱩᱱᱤ ᱫᱚ ᱜᱚᱴᱟ ᱫᱩᱱᱤᱭᱟᱹ ᱨᱮᱱ ᱦᱚᱲ ᱢᱤᱫᱴᱟᱝ ᱥᱚᱝᱵᱤᱫᱷᱟᱱ ᱛᱮᱠᱚ ᱪᱟᱞᱟᱜᱼᱟ, ᱟᱭᱟᱜ ᱫᱚᱨᱥᱚᱱᱮ ᱞᱟᱹᱭ ᱮᱫᱟ᱾ ᱛᱚ ᱱᱚᱣᱟ ᱫᱚ ᱦᱟᱸᱜ ᱟᱯᱮ ᱯᱮ ᱯᱟᱲᱦᱟᱣ ᱧᱟᱢᱟ ᱠᱤᱝᱵᱟ ᱯᱮ ᱯᱟᱲᱦᱟᱣ ᱟᱠᱟᱫᱼᱟ, ᱢᱮᱱᱠᱷᱟᱱ ᱱᱚᱣᱟ ᱫᱚ ᱟᱝᱥᱤᱠ ᱠᱟᱱᱟ᱾ ᱱᱩᱠᱤᱱ ᱡᱟᱦᱟᱸ ᱫᱚᱨᱥᱚᱱ ᱠᱤᱱ ᱫᱮᱠᱷᱟᱣ ᱟᱠᱟᱫᱟ, ᱡᱩᱠᱛᱤᱵᱟᱫ ᱠᱤᱱ ᱫᱮᱠᱷᱟᱣ ᱟᱠᱟᱫᱟ, ᱱᱚᱣᱟ ᱫᱚ ᱟᱝᱥᱤᱠ ᱠᱟᱱᱟ᱾ ᱢᱮᱱᱠᱷᱟᱱ ᱯᱟᱹᱴᱷᱩᱣᱟᱹ ᱜᱟᱶᱛᱟ ᱡᱟᱦᱟᱸᱭ ᱞᱟᱹᱞᱟᱹᱭ ᱥᱟᱱᱟᱭᱮ ᱠᱟᱱᱟ, ᱥᱮ ᱥᱟᱱᱛᱟᱲ ᱡᱟᱹᱛ ᱨᱮᱱ ᱦᱚᱲ ᱠᱚ 10 ᱥᱮᱨᱢᱟ, 12 ᱥᱮᱨᱢᱟ ᱟᱪᱟᱨ ᱵᱤᱪᱟᱹᱨ ᱚᱨᱛᱷᱟᱛ ᱨᱤᱥᱟᱨᱪ ᱠᱟᱛᱮ ᱡᱟᱦᱟᱸ ᱡᱤᱱᱤᱥ, ᱡᱟᱦᱟᱸ ᱡᱟᱝ ᱛᱮᱫ, ᱤᱛᱟᱹ ᱛᱮᱫ, ᱚᱨᱤᱡᱤᱱᱟᱞ ᱛᱮᱫ ᱠᱚ ᱩᱰᱩᱠ ᱟᱠᱟᱫᱟ, ᱚᱱᱟ ᱜᱮ ᱦᱩᱭᱩᱜ ᱠᱟᱱᱟ ᱥᱟᱱᱛᱟᱲ ᱥᱟᱶᱛᱟ᱾ ᱡᱟᱦᱟᱸ ᱫᱚ ᱠᱟᱨᱞ ᱢᱟᱨᱠᱥ ᱟᱯᱮ ᱟᱯᱟᱛ ᱵᱷᱟᱵᱛᱮ ᱱᱤᱛᱚᱜ ᱡᱟᱦᱟᱸ ᱯᱮ ᱯᱟᱲᱦᱟᱣᱟ, ᱩᱱᱤ ᱢᱤᱫᱴᱟᱝ ᱟᱹᱫᱤᱢ ᱥᱟᱢᱢᱚᱵᱟᱫ ᱨᱮᱱᱟᱜ ᱠᱟᱛᱷᱟᱭ ᱞᱟᱹᱭ ᱠᱟᱫᱟ᱾ ᱟᱹᱫᱤᱢ ᱢᱟᱱᱮ ᱯᱮ ᱵᱩᱡᱽ ᱮᱫᱟ, ᱦᱮᱸ ᱥᱮ? ᱟᱹᱫᱤᱢ ᱢᱟᱱᱮ ᱵᱩᱡᱷᱟᱹᱜ ᱜᱮᱭᱟ, ᱟᱨ ᱥᱟᱢᱢᱚᱵᱟᱫ ᱢᱟᱱᱮ ᱦᱚᱸ ᱵᱩᱡᱷᱟᱹᱜ ᱜᱮᱭᱟ᱾ ᱟᱹᱫᱤᱢ ᱢᱟᱱᱮ ᱮᱠᱫᱚᱢ ᱢᱟᱨᱮ ᱩᱛᱟᱹᱨ, ᱟᱹᱫᱤᱢᱚᱛᱚᱢᱚ, ᱴᱷᱤᱠ ᱟᱪᱷᱮ? ᱟᱨ ᱥᱟᱢᱢᱚᱵᱟᱫ ᱢᱟᱱᱮ ᱥᱚᱢᱟᱱ ᱨᱮᱱᱟᱜ ᱠᱟᱛᱷᱟᱭ ᱞᱟᱹᱭ ᱮᱫᱟ, ᱥᱚᱢᱚᱵᱟᱫ ᱨᱮᱱᱟᱜ ᱠᱟᱛᱷᱟᱭ ᱞᱟᱹᱭ ᱮᱫᱟ᱾ ᱡᱚᱛᱚ ᱦᱚᱲ ᱥᱚᱢᱟᱱ ᱥᱚᱢᱟᱱ ᱠᱚ ᱛᱟᱦᱮᱱᱟ, ᱱᱚᱣᱟ ᱨᱮᱱᱟᱜ ᱠᱟᱛᱷᱟ ᱠᱟᱱᱟ᱾ ᱩᱱᱤᱭᱟᱜ ᱵᱳᱭ ᱨᱮᱫᱚ ᱡᱚᱛᱚ ᱱᱩᱱᱟᱹᱜ ᱠᱞᱤᱭᱟᱨ ᱵᱟᱹᱱᱩᱜ ᱨᱮᱦᱚᱸ, ᱢᱮᱱᱠᱷᱟᱱ ᱩᱱᱤ ᱚᱱᱟ ᱩᱫᱩᱜ ᱥᱟᱱᱟ ᱞᱮᱫᱮᱭᱟ᱾ ᱮᱱᱟᱝ ᱨᱮ ᱥᱤᱨᱡᱚᱱ ᱵᱟᱹᱵᱩᱭ ᱞᱟᱹᱭ ᱠᱮᱫᱟ, ᱯᱟᱹᱴᱷᱩᱣᱟᱹ ᱜᱟᱶᱛᱟ ᱢᱤᱫᱴᱟᱝ ᱪᱚᱨᱪᱟ ᱠᱮᱱᱫᱨᱚ ᱠᱟᱱᱟ᱾ ᱟᱯᱮ ᱱᱚᱰᱮ ᱯᱮ ᱦᱮᱡ ᱮᱱᱟ, ᱠᱷᱟᱹᱞᱤ ᱯᱮ ᱥᱚᱝᱜᱚᱴᱷᱚᱱ ᱮᱫᱟ, ᱫᱤᱱ ᱯᱮ ᱢᱤᱪᱷᱤᱞ ᱮᱫᱟ, ᱦᱮᱸ, ᱫᱤᱛᱮ ᱦᱚᱵᱮ, ᱫᱤᱛᱮ ᱦᱚᱵᱮ, ᱵᱤᱨᱟᱴ ᱱᱮᱛᱟ ᱯᱮ ᱵᱮᱱᱟᱜ ᱠᱟᱱᱟ᱾ ᱯᱟᱹᱴᱷᱩᱣᱟᱹ ᱜᱟᱶᱛᱟ ᱫᱚ ᱡᱟᱥᱴ ᱱᱚᱣᱟ ᱥᱩᱢᱩᱝ ᱫᱚ ᱵᱟᱝ ᱠᱟᱱᱟ᱾ ᱴᱷᱤᱠ ᱟᱪᱷᱮ? ᱟᱵᱚ ᱡᱷᱚᱛᱚ ᱦᱚᱲ ᱜᱮ ᱨᱚᱲ ᱵᱚᱱ ᱵᱟᱲᱟᱭᱟ, ᱢᱮᱱᱠᱷᱟᱱ ᱡᱷᱚᱛᱚ ᱦᱚᱲᱟᱜ ᱵᱟᱜᱽᱢᱤᱛᱟ ᱢᱮᱱᱟᱜᱼᱟ ᱠᱤ? ᱵᱟᱹᱱᱩᱜᱼᱟ, ᱦᱮᱸ ᱥᱮ? ᱠᱤᱪᱷᱩ ᱜᱟᱱ ᱦᱚᱲᱟᱜ ᱵᱟᱜᱽᱢᱤᱛᱟ ᱦᱩᱭᱩᱜᱼᱟ᱾ ᱵᱟᱜᱽᱢᱤᱛᱟ ᱚᱠᱟ ᱠᱷᱚᱱᱟᱜ ᱛᱮ? ᱵᱟᱜᱽ ᱡᱚᱱᱛᱨᱚ ᱡᱷᱚᱛᱚ ᱦᱚᱲᱟᱜ ᱢᱮᱱᱟᱜᱼᱟ, ᱢᱮᱱᱟᱜᱼᱟ ᱥᱮ ᱢᱚᱪᱟ ᱨᱮ ᱵᱟᱜᱽ ᱡᱚᱱᱛᱨᱚ ᱡᱟᱦᱟᱸ ᱠᱚ ᱞᱟᱹᱭᱟ? ᱢᱮᱱᱠᱷᱟᱱ ᱡᱷᱚᱛᱚ ᱦᱚᱲ ᱚᱱᱟ ᱵᱚ ᱨᱚᱲ ᱫᱟᱲᱮᱭᱟᱜᱼᱟ ᱠᱤ? ᱟᱹᱰᱤ ᱦᱚᱲ ᱵᱚᱱ ᱚᱞ ᱫᱟᱲᱮᱭᱟᱜᱼᱟ, ᱢᱮᱱᱠᱷᱟᱱ ᱵᱟᱵᱚ ᱨᱚᱲ ᱫᱟᱲᱮᱭᱟᱜᱼᱟ, ᱦᱮᱸ ᱥᱮ? ᱢᱮᱱᱠᱷᱟᱱ ᱱᱚᱝᱠᱟ ᱫᱚ ᱵᱟᱝ ᱠᱟᱱᱟ ᱡᱮ ᱟᱢᱟᱜ ᱵᱟᱜᱽ ᱡᱚᱱᱛᱨᱚ ᱵᱟᱹᱱᱩᱜᱼᱟ, ᱦᱮᱸ ᱥᱮ? ᱠᱤᱱᱛᱩ ᱱᱚᱣᱟ ᱫᱚᱭ ᱛᱮᱭᱟᱨᱚᱜᱼᱟᱭ᱾ ᱪᱮᱫᱟᱜ ᱛᱮᱭᱟᱨᱚᱜᱼᱟᱭ? ᱚᱱᱟ ᱡᱷᱚᱛᱚ ᱯᱷᱤᱞᱳᱡᱚᱯᱷᱤ ᱜᱮ ᱟᱵᱚ ᱥᱟᱱᱛᱟᱲ ᱥᱟᱶᱛᱟ ᱴᱷᱮᱱ ᱢᱮᱱᱟᱜᱼᱟ᱾ ᱛᱚ ᱚᱱᱟ ᱞᱟᱹᱜᱤᱫ ᱜᱮ ᱯᱟᱹᱴᱷᱩᱣᱟᱹ ᱜᱟᱶᱛᱟ ᱫᱚ, ᱯᱟᱹᱴᱷᱩᱣᱟᱹ ᱜᱟᱶᱛᱟ ᱫᱚ ᱟᱢ ᱚᱠᱚᱭ ᱠᱟᱱᱟᱢ ᱚᱱᱟᱭ ᱴᱷᱤᱠᱟᱹ ᱟᱢᱟ᱾ ᱟᱞᱮ ᱢᱤᱫᱴᱟᱝ ᱯᱨᱳᱜᱨᱟᱢ ᱚᱸᱰᱮ ᱞᱮ ᱠᱚᱨᱟᱣ ᱞᱮᱫ ᱛᱟᱦᱮᱸᱫ, ᱦᱩᱞᱩᱫ ᱠᱟᱱᱟᱞᱤ ᱠᱚᱞᱮᱡᱽ, ᱵᱤᱨᱥᱟ ᱢᱩᱱᱰᱟ ᱢᱮᱢᱳᱨᱤᱭᱟᱞ ᱠᱚᱞᱮᱡᱽ ᱨᱮ, ᱡᱮ ᱥᱟᱱᱛᱟᱲ ᱠᱚ ᱥᱟᱱᱛᱟᱲ ᱠᱟᱠᱚᱣᱟᱭ ᱯᱟᱹᱴᱷᱩᱣᱟᱹ ᱜᱟᱶᱛᱟ ᱫᱚ᱾ ᱢᱟᱱᱮ ᱪᱮᱫ, ᱢᱤᱫᱴᱟᱝ ᱦᱚᱲ ᱡᱩᱫᱤ ᱢᱩᱨᱢᱩ ᱠᱟᱱᱟᱭ, ᱠᱷᱟᱹᱞᱤ ᱢᱩᱨᱢᱩ ᱠᱟᱛᱮ ᱜᱮ ᱠᱤ ᱯᱷᱤᱞᱳᱡᱚᱯᱷᱤᱠᱟᱞᱤ ᱩᱱᱤ ᱥᱟᱱᱛᱟᱲ ᱠᱟᱱᱟᱭ? ᱵᱟᱝ ᱠᱟᱱᱟᱭ᱾ ᱪᱮᱫᱟᱜ? আমি সাঁওতাল বুঝতে পারি, কিন্তু বলতে পারি না ᱟᱨᱠᱤ᱾ ᱱᱚᱣᱟ ᱫᱚ ᱯᱷᱤᱞᱳᱡᱚᱯᱷᱤᱠᱟᱞᱤ ᱩᱱᱤ ᱫᱚᱭ ᱥᱟᱱᱛᱟᱲ ᱫᱚᱭ ᱵᱟᱝ ᱠᱟᱱᱟ᱾ ᱪᱮᱫᱟᱜ? ᱥᱟᱱᱛᱟᱲ ᱫᱚ ᱢᱤᱫᱴᱟᱝ ᱥᱤᱥᱴᱮᱢ ᱠᱟᱱᱟ᱾ ᱥᱟᱱᱛᱟᱲ ᱥᱤᱥᱴᱮᱢ ᱡᱟᱦᱟᱸ ᱠᱟᱱᱟ, ᱚᱱᱟᱨᱮ ᱢᱤᱫᱴᱟᱝ ᱮᱱᱥᱤᱭᱮᱱᱴ ᱞᱮᱝᱜᱩᱭᱮᱡᱽ, ᱯᱨᱟᱪᱤᱱᱚᱛᱚᱢᱚ ᱢᱤᱫᱴᱟᱝ ᱞᱮᱝᱜᱩᱭᱮᱡᱽ, ᱚᱱᱟ ᱫᱚ ᱥᱟᱱᱛᱟᱲᱤ ᱠᱟᱱᱟ᱾ ᱚᱱᱟᱛᱮ ᱩᱱᱤ ᱨᱚᱲ ᱞᱟᱜᱟᱣᱟᱭᱟ, ᱛᱚᱵᱮ ᱩᱱᱤ ᱥᱟᱱᱛᱟᱲ ᱟᱭᱰᱮᱱᱴᱤᱴᱤ ᱩᱱᱤ ᱩᱫᱩᱜ ᱧᱟᱢᱚᱜᱼᱟᱭ᱾ ᱵᱩᱡᱽ ᱫᱟᱯᱮ? ᱩᱱᱤ ᱡᱟᱦᱮᱨ ᱵᱚᱸᱜᱟ ᱜᱮ ᱞᱟᱜᱟᱣᱟᱭᱟ, ᱩᱱᱤ ᱢᱟᱹᱡᱷᱤ ᱢᱚᱬᱮ ᱦᱚᱲ ᱥᱤᱥᱴᱮᱢ ᱨᱮ ᱛᱟᱦᱮᱱ ᱜᱮ ᱞᱟᱜᱟᱣᱟᱭᱟ᱾ ᱴᱷᱤᱠ ᱟᱪᱷᱮ? ᱛᱚᱵᱮ ᱜᱮ ᱩᱱᱤ ᱥᱟᱱᱛᱟᱲᱮ ᱦᱩᱭ ᱫᱟᱲᱮᱭᱟᱜᱼᱟ, ᱵᱟᱝᱠᱷᱟᱱ ᱫᱚ ᱩᱱᱤ ᱥᱟᱱᱛᱟᱲ ᱵᱟᱭ ᱦᱩᱭ ᱫᱟᱲᱮᱭᱟᱜᱼᱟ᱾ ᱴᱷᱤᱠ ᱟᱪᱷᱮ? ᱟᱨ ᱱᱚᱣᱟ ᱫᱚ ᱢᱤᱫᱴᱟᱝ ᱥᱟᱱᱛᱟᱲ ᱫᱚ ᱟᱭᱰᱮᱱᱴᱤᱴᱤ ᱠᱟᱱᱟ ᱟᱨᱠᱤ᱾ ᱴᱷᱤᱠ ᱟᱪᱷᱮ? ᱛᱚ ᱱᱚᱜᱼᱚ ᱱᱚᱣᱟ ᱠᱚ, ᱱᱚᱜᱼᱚᱭ ᱡᱮᱵᱚᱱ ᱨᱚᱲ ᱮᱫᱟ, ᱱᱚᱜᱼᱚᱭ ᱤᱧ ᱡᱮᱧ ᱨᱚᱲ ᱮᱫᱟ, ᱱᱚᱣᱟ ᱮᱢᱱᱤ ᱫᱚ ᱵᱟᱯᱮ ᱵᱩᱡᱽ ᱫᱟᱲᱮᱭᱟᱜᱼᱟ᱾ ᱱᱚᱣᱟ ᱤᱫᱤ ᱠᱟᱛᱮ ᱜᱚᱨᱚᱵᱽ ᱦᱚᱸ ᱵᱟᱯᱮ ᱟᱹᱭᱠᱟᱹᱣᱟ, ᱟᱨ ᱱᱚᱣᱟ ᱞᱟᱹᱜᱤᱫ ᱛᱮ ᱡᱤᱣᱤ ᱦᱚᱸ ᱵᱟᱯᱮ ᱟᱞᱟᱭᱟ, ᱟᱸᱫᱳᱲ ᱦᱚᱸ ᱵᱟᱯᱮ ᱟᱸᱫᱳᱲᱟ᱾ ᱪᱮᱫᱟᱜ ᱵᱟᱯᱮ ᱟᱸᱫᱳᱲᱟ? ᱡᱩᱫᱤ ᱵᱟᱯᱮ ᱵᱩᱡᱽ ᱠᱷᱟᱱ᱾ ᱵᱩᱡᱽ ᱟᱯᱮ ᱛᱤᱨᱮ? ᱟᱵᱚ ᱫᱚ ᱡᱷᱚᱛᱚ ᱜᱮᱵᱚᱱ ᱵᱟᱲᱟᱭᱟ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱦᱮᱸ ᱥᱮ? ᱥᱟᱹᱨᱤ ᱫᱷᱚᱨᱚᱢ ᱦᱚᱲ ᱠᱟᱱᱟ ᱵᱚᱱ, ᱦᱮᱸ ᱥᱮ? ᱚᱱᱟ ᱥᱟᱶ ᱥᱟᱶᱛᱮ ᱟᱵᱚᱱᱟᱜ ᱥᱚᱢᱟᱡᱽ ᱥᱚᱝᱥᱠᱨᱤᱛᱤ ᱢᱮᱱᱟᱜ ᱛᱟᱵᱚᱱᱟ᱾ 12 ᱯᱟᱹᱨᱤᱥ ᱨᱮᱱ ᱦᱚᱲ ᱠᱟᱱᱟ ᱵᱚᱱ᱾ ᱡᱟᱦᱮᱨ, ᱡᱟᱱᱛᱟᱲ, ᱵᱟᱦᱟ, ᱢᱟᱜ ᱢᱚᱬᱮ, ᱰᱟᱱᱴᱟ ᱢᱮᱱᱟᱜ ᱛᱟᱵᱚᱱᱟ, ᱦᱮᱸ ᱥᱮ ᱵᱟᱝ? ᱱᱚᱣᱟ ᱫᱚ ᱪᱮᱫᱟᱜ? ᱢᱤᱫᱴᱟᱝ ᱦᱚᱲ ᱡᱟᱦᱮᱨ ᱨᱮᱜᱮ ᱵᱚᱸᱜᱟ ᱦᱩᱭᱩᱜ ᱛᱟᱭᱟ ᱪᱮᱫᱟᱜ? ᱤᱧ ᱮᱱᱟᱱ ᱨᱤᱧ ᱞᱟᱹᱭ ᱠᱟᱫᱟ, ᱵᱚᱨᱛᱚᱢᱟᱱ ᱵᱤᱥᱥᱚ ᱫᱚ ᱡᱩᱠᱛᱤᱵᱟᱫ ᱪᱷᱟᱲᱟ ᱵᱟᱭ ᱪᱟᱞᱟᱜᱼᱟ, ᱦᱮᱸ ᱥᱮ? ᱩᱱᱤ ᱪᱮᱫᱟᱜ ᱤᱧ ᱵᱚᱸᱜᱟᱭᱟ ᱤᱧ ᱡᱟᱦᱮᱨ ᱨᱮ? ᱞᱟᱹᱭᱟᱭ ᱛᱚ᱾ ᱟᱨ ᱡᱚᱠᱷᱚᱱ ᱟᱢ ᱵᱟᱢ ᱞᱟᱹᱭ ᱫᱟᱲᱮᱭᱟᱭ ᱠᱟᱱᱟ, ᱟᱫᱚ ᱩᱱᱤ ᱢᱟ ᱵᱟᱭ ᱵᱚᱸᱜᱟᱭᱟ, ᱦᱮᱸ ᱥᱮ? ᱟᱨ ᱡᱷᱚᱛᱚ ᱠᱚ ᱨᱮᱯᱮᱡ ᱠᱟᱱᱟ᱾ ᱛᱮᱦᱮᱧ ᱳᱭᱮᱥᱴ ᱵᱮᱝᱜᱚᱞ ᱨᱮ ᱢᱤᱫᱴᱟᱝ ᱡᱚᱴᱤᱞ ᱯᱚᱨᱤᱥᱛᱷᱤᱛᱤ ᱥᱮᱴᱮᱨ ᱠᱟᱱᱟ᱾ ᱤᱭᱩᱯᱤ ᱨᱮ ᱡᱟᱦᱟᱸ ᱵᱟᱵᱨᱤ ᱢᱚᱥᱡᱤᱫ ᱫᱷᱚᱝᱥᱚ ᱞᱮᱱ ᱛᱟᱦᱮᱱᱟ, ᱚᱸᱰᱮ ᱡᱟᱦᱟᱸ ᱨᱟᱢ ᱢᱚᱱᱫᱤᱨ ᱠᱚ ᱵᱮᱱᱟᱣ ᱞᱮᱫ ᱛᱟᱦᱮᱱᱟ, ᱚᱱᱟ ᱨᱮᱱᱟᱜ ᱯᱟᱞᱴᱟ ᱢᱩᱨᱥᱤᱫᱟᱵᱟᱫᱽ ᱨᱮ ᱵᱟᱵᱨᱤ ᱢᱚᱥᱡᱤᱫ ᱵᱮᱱᱟᱜᱼᱟ᱾ ᱴᱷᱤᱠ ᱟᱪᱷᱮ? ᱚᱱᱟᱨᱮ ᱛᱤᱱᱟᱹᱜ ᱱᱟᱯᱟᱭᱚᱜᱼᱟ ᱥᱮ ᱵᱟᱝ ᱱᱟᱯᱟᱭᱚᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱩᱱᱠᱩ ᱠᱚ ᱞᱟᱹᱭᱫᱟ, ᱟᱞᱮᱭᱟᱜ ᱯᱚᱨᱤᱪᱚᱭ, ᱦᱮᱸ, ᱟᱞᱮᱭᱟᱜ ᱚᱥᱛᱤᱛᱛᱚ ᱞᱮ ᱵᱟᱧᱪᱟᱣᱟ ᱟᱨᱠᱤ, ᱩᱫᱩᱜᱟᱞᱮ ᱟᱨᱠᱤ᱾ ᱟᱞᱮ ᱵᱤᱨᱟᱴ ᱢᱟᱨᱟᱝ ᱞᱮ ᱢᱚᱱᱫᱤᱨ ᱠᱟᱫᱟ, ᱟᱞᱮ ᱥᱚᱱᱟ ᱨᱮᱱᱟᱜ ᱢᱚᱱᱫᱤᱨ ᱞᱮ ᱵᱮᱱᱟᱣ ᱠᱟᱫᱟ, 1000ᱴᱤ ᱫᱩᱣᱟᱹᱨ, 3000ᱴᱤ ᱥᱮ ᱛᱤᱱᱟᱹᱜ ᱫᱩᱣᱟᱹᱨ ᱢᱮᱱᱟᱜᱼᱟ᱾ ᱟᱫᱚ ᱢᱟ ᱞᱟᱹᱭ ᱯᱮ ᱟᱯᱮ ᱱᱚᱰᱮ, ᱤᱧ ᱫᱚ ᱱᱩᱠᱩᱧ ᱥᱚᱢᱟᱞᱳᱪᱚᱱᱟᱭᱮᱫ ᱠᱚᱣᱟ ᱱᱚᱝᱠᱟ ᱫᱚ ᱵᱟᱝ ᱠᱟᱱᱟ᱾ ᱩᱱᱠᱩ ᱢᱤᱫᱴᱟᱝ ᱟᱠᱚᱣᱟᱜ ᱡᱟᱹᱛ ᱞᱟᱹᱜᱤᱫ, ᱟᱠᱚᱣᱟᱜ ᱥᱚᱝᱥᱠᱨᱤᱛᱤ ᱞᱟᱹᱜᱤᱫ, ᱟᱠᱚᱣᱟᱜ ᱫᱷᱚᱨᱢᱤᱭᱚ ᱯᱚᱨᱤᱪᱚᱭ ᱞᱟᱹᱜᱤᱫ ᱢᱤᱫᱴᱟᱝ ᱵᱤᱨᱟᱴ ᱢᱟᱨᱟᱝ ᱢᱤᱫᱴᱟᱝ ᱤᱢᱟᱨᱚᱛ ᱠᱚ ᱵᱮᱱᱟᱣ ᱠᱮᱫᱟ᱾ ᱪᱟᱦᱮ ᱚᱱᱟ ᱫᱚ ᱫᱤᱥᱚᱢ ᱨᱮᱱ ᱦᱚᱲᱟᱜ ᱵᱮᱥ ᱦᱩᱭᱩᱜᱼᱟ ᱥᱮ ᱵᱟᱹᱲᱤᱡ ᱦᱩᱭᱩᱜᱼᱟ, ᱚᱱᱟ ᱫᱚ ᱵᱟᱠᱚ ᱧᱮᱞᱟ᱾ ᱟᱞᱮ ᱫᱚᱞᱮ ᱩᱫᱩᱜᱚᱜᱼᱟ ᱟᱨᱠᱤ᱾ ᱢᱮᱱᱠᱷᱟᱱ ᱱᱚᱣᱟ ᱠᱤ ᱦᱤᱭᱩᱢᱮᱱᱤᱴᱤ ᱠᱟᱱᱟ? ᱱᱚᱣᱟ ᱠᱤ ᱢᱟᱱᱚᱵ ᱠᱚᱞᱭᱟᱱ ᱨᱮ ᱞᱟᱜᱟᱜᱼᱟ? ᱵᱟᱝ ᱞᱟᱜᱟᱜᱼᱟ, ᱦᱮᱸ ᱥᱮ ᱵᱟᱝ? ᱚᱱᱠᱟᱜᱮ ᱩᱱᱠᱩ ᱡᱮᱢᱚᱱ ᱠᱚ ᱞᱟᱹᱭᱫᱟ, "ᱵᱟᱝ, ᱟᱞᱮᱭᱟᱜ ᱫᱚ ᱢᱚᱱᱫᱤᱨ ᱜᱮ ᱥᱚᱨᱮᱥᱟ", ᱩᱱᱠᱩ ᱠᱚ ᱞᱟᱹᱭᱫᱟ, "ᱵᱟᱝ, ᱟᱞᱮᱭᱟᱜ ᱢᱚᱥᱡᱤᱫ ᱥᱚᱨᱮᱥᱟ, ᱵᱟᱝ, ᱟᱞᱮᱭᱟᱜ ᱜᱤᱨᱡᱟ ᱥᱚᱨᱮᱥᱟ", ᱞᱟᱹᱭ ᱫᱟᱠᱚ ᱥᱮ ᱵᱟᱝ? ᱤᱧ ᱫᱩᱧ ᱞᱟᱹᱭᱫᱟ, ᱥᱮ ᱥᱟᱱᱛᱟᱲ ᱠᱚ ᱞᱟᱹᱭᱫᱟ, ᱯᱟᱹᱴᱷᱩᱣᱟᱹ ᱜᱟᱶᱛᱟᱭ ᱞᱟᱹᱭᱫᱟ, ᱟᱵᱚ ᱡᱟᱹᱛ ᱨᱮᱱ ᱦᱚᱲ ᱫᱚᱵᱚᱱ ᱞᱟᱹᱭ ᱫᱚᱨᱠᱟᱨ ᱠᱟᱱᱟ ᱡᱮ ᱵᱟᱝ, ᱡᱟᱦᱮᱨ ᱨᱮᱜᱮ ᱵᱚᱸᱜᱟ ᱞᱟᱜᱟᱜᱼᱟ᱾ ᱪᱮᱫᱟᱜ? ᱡᱟᱦᱮᱨ ᱡᱟᱦᱟᱸ ᱧᱟᱢ ᱟᱠᱟᱱᱟ ᱥᱮ ᱵᱟᱝ, ᱞᱮᱯᱮᱡ ᱛᱮᱨᱮᱞ ᱠᱷᱚᱫᱮ ᱢᱟᱛᱠᱚᱢ ᱮᱲᱮ ᱟᱛᱱᱟᱜ ᱦᱤᱞᱞᱟᱹᱢ ᱛᱟᱞᱮ ᱱᱚᱝᱠᱟ ᱛᱮ ᱛᱟᱲᱟᱢ ᱠᱟᱛᱮ, ᱱᱚᱣᱟ ᱫᱚ ᱨᱤᱥᱟᱨᱪ ᱨᱮᱱᱟᱜ ᱫᱤᱱ ᱠᱟᱱᱟ᱾ ᱯᱨᱚᱛᱮᱠᱴᱤ ᱫᱟᱨᱮ ᱪᱮᱛᱟᱱ ᱨᱮ ᱨᱤᱥᱟᱨᱪ ᱦᱩᱭ ᱠᱟᱱᱟ, ᱱᱚᱣᱟ ᱚᱛ ᱨᱮᱱᱟᱜ ᱦᱟᱥᱟ ᱪᱮᱛᱟᱱ ᱨᱮ ᱨᱤᱥᱟᱨᱪ ᱦᱩᱭ ᱠᱟᱱᱟ, ᱱᱚᱣᱟ ᱯᱨᱚᱠᱨᱤᱛᱤ ᱪᱮᱛᱟᱱ ᱨᱮ ᱨᱤᱥᱟᱨᱪ ᱦᱩᱭ ᱠᱟᱱᱟ, ᱤᱯᱤᱞ ᱮᱸᱜᱮᱞ ᱪᱮᱛᱟᱱ ᱨᱮ ᱨᱤᱥᱟᱨᱪ ᱦᱩᱭ ᱠᱟᱱᱟ᱾ ᱴᱷᱤᱠ ᱟᱪᱷᱮ? ᱟᱯᱷᱴᱟᱨ ᱫᱮᱴ, ᱱᱚᱣᱟ ᱥᱮᱨᱮᱧ, ᱡᱟᱦᱟᱸ ᱛᱤᱱᱟᱹᱜ ᱥᱮᱨᱮᱧ ᱢᱮᱱᱟᱜᱼᱟ, ᱱᱚᱣᱟ ᱫᱚ ᱡᱷᱚᱛᱚ ᱯᱷᱤᱞᱳᱡᱚᱯᱷᱤ ᱠᱟᱱᱟ᱾ ᱟᱯᱮ ᱡᱷᱚᱛᱚ ᱯᱮ ᱯᱟᱲᱦᱟᱣ ᱠᱟᱫᱟ, ᱠᱤᱱᱛᱩ ᱵᱟᱯᱮ ᱵᱩᱡᱽ ᱫᱟᱲᱮᱭᱟᱜ ᱠᱟᱱᱟ᱾ ᱚᱱᱟ ᱠᱚᱧ ᱞᱟᱹᱭ ᱟᱯᱮᱭᱟ ᱱᱟᱦᱟᱜ, ᱚᱠᱛᱚ ᱛᱟᱦᱮᱱ, ᱛᱤᱱ ᱜᱷᱟᱹᱲᱤᱡ ᱠᱩᱲᱟᱹᱜ ᱠᱟᱱ ᱛᱟᱵᱚᱱᱟ ᱚᱠᱛᱚ᱾ ᱴᱷᱤᱠ ᱟᱪᱷᱮ? ᱛᱚ ᱠᱟᱛᱷᱟ ᱦᱩᱭᱩᱜ ᱠᱟᱱᱟ, ᱡᱟᱦᱮᱨ ᱵᱚᱸᱜᱟ ᱨᱮ ᱡᱩᱠᱛᱤ ᱢᱮᱱᱟᱜᱼᱟ᱾ ᱡᱚᱠᱷᱚᱱ ᱱᱚᱣᱟ ᱛᱚ ᱠᱤᱪᱷᱩ ᱡᱚᱢᱥᱤᱢ ᱵᱤᱱᱛᱤ ᱡᱮᱢᱚᱱ ᱯᱮ ᱟᱸᱡᱚᱢ ᱟᱠᱟᱫ ᱜᱮᱭᱟ, ᱦᱮᱸ ᱥᱮ ᱵᱟᱝ? ᱚᱱᱮ ᱡᱮ ᱩᱱᱟᱹᱜ ᱫᱟᱨᱮ ᱨᱮᱱᱟᱜ ᱠᱟᱛᱷᱟ ᱢᱤᱫᱴᱟᱝ ᱵᱤᱱᱛᱤ ᱨᱮᱠᱚ ᱤᱱᱠᱞᱩᱰ ᱠᱮᱫᱟ, ᱥᱟᱢᱵᱟᱣ ᱠᱮᱫᱟ ᱠᱚ, ᱠᱟᱨᱚᱱ ᱢᱮᱱᱟᱜᱼᱟ ᱛᱚ᱾ ᱞᱟᱠᱪᱟᱨ ᱨᱮ ᱵᱤᱱᱛᱤ ᱨᱮᱠᱚ ᱞᱟᱹᱭ ᱤᱫᱤ ᱠᱮᱫᱟ, ᱚᱞ ᱵᱟᱹᱱᱩᱜ ᱨᱮᱦᱚᱸ, ᱦᱮᱸ ᱥᱮ ᱵᱟᱝ? ᱛᱚ ᱚᱱᱟ ᱫᱚ ᱨᱤᱥᱟᱨᱪ ᱦᱩᱭ ᱠᱟᱱᱟ᱾ ᱢᱩᱪᱟᱹᱫ ᱨᱮ ᱥᱟᱨᱡᱚᱢ ᱫᱟᱨᱮ ᱨᱮ, ᱥᱟᱹᱨᱤ ᱥᱟᱨᱡᱚᱢ ᱡᱟᱦᱮᱨ ᱫᱟᱨᱮ ᱵᱩᱴᱟᱹ ᱨᱮ ᱟᱵᱚ ᱥᱟᱱᱛᱟᱲ ᱵᱚᱱ ᱵᱚᱸᱜᱟ ᱵᱩᱨᱩ ᱞᱮᱱ ᱛᱟᱦᱮᱱᱟ᱾ ᱡᱟᱦᱟᱸ ᱥᱟᱨᱡᱚᱢ ᱫᱟᱨᱮ ᱞᱟᱛᱟᱨ ᱛᱤᱱᱟᱹᱜ ᱨᱮᱦᱮᱫ ᱮ ᱫᱟᱹᱲᱟ, ᱪᱮᱛᱟᱱ ᱦᱚᱸ ᱩᱱᱟᱹᱜ ᱨᱟᱠᱟᱵᱼᱟ᱾ ᱡᱟᱦᱟᱸ ᱥᱟᱨᱡᱚᱢ ᱫᱟᱨᱮ ᱫᱚ 100% O2 ᱟᱵᱚᱭ ᱮᱢᱟ ᱵᱚᱱ ᱠᱟᱱᱟ᱾ ᱢᱟᱱᱮ ᱟᱢ ᱡᱮᱢ ᱥᱟᱦᱮᱫ ᱠᱟᱱᱟ ᱥᱮ, ᱩᱱᱤ ᱟᱢ ᱥᱟᱦᱮᱫ ᱮ ᱮᱢᱟᱢ ᱠᱟᱱᱟ᱾ ᱛᱟᱦᱞᱮ ᱚᱸᱰᱮ ᱵᱟᱢ ᱵᱚᱸᱜᱟᱭ ᱠᱷᱟᱱ, ᱩᱱᱤ ᱵᱚᱸᱜᱟ ᱞᱮᱠᱟ ᱵᱟᱢ ᱧᱮᱞᱮ ᱠᱷᱟᱱ, ᱩᱱᱤ ᱟᱢᱟᱜ ᱥᱚᱝᱥᱠᱨᱤᱛᱤ ᱞᱮᱠᱟ ᱠᱟᱛᱮ ᱵᱟᱢ ᱫᱚᱦᱚ ᱞᱮᱠᱷᱟᱱ ᱚᱠᱚᱭᱮᱢ ᱫᱚᱦᱚᱭᱮᱭᱟ? ᱥᱟᱱᱛᱟᱲ ᱴᱷᱮᱱ ᱪᱮᱫ ᱢᱮᱱᱟᱜᱼᱟ? ᱥᱟᱶᱛᱟ ᱢᱮᱱᱟᱜᱼᱟ᱾ ᱥᱟᱶᱛᱟ ᱛᱤᱥ ᱵᱮᱱᱟᱣ ᱞᱮᱱ ᱛᱟᱦᱮᱸ ᱞᱟᱹᱭ ᱯᱮᱥᱮ ᱢᱟ? ᱚᱱᱮ ᱡᱮ 10 ᱥᱮᱨᱢᱟ, 12 ᱥᱮᱨᱢᱟ ᱟᱪᱟᱨ ᱵᱤᱪᱟᱹᱨ ᱯᱚᱨ, ᱴᱷᱤᱠ ᱟᱪᱷᱮ? ᱟᱯᱮ ᱡᱷᱚᱛᱚ ᱦᱚᱲ ᱜᱮ ᱠᱞᱟᱥ 2 ᱨᱮᱱᱟᱜ ᱥᱤᱞᱮᱵᱟᱥ ᱨᱮᱯᱮ ᱯᱟᱲᱦᱟᱣ ᱟᱠᱟᱫᱟ, ᱟᱹᱫᱤᱢ ᱡᱩᱜᱮᱨ ᱠᱚᱛᱷᱟ ᱯᱮ ᱯᱟᱲᱦᱟᱣ ᱟᱠᱟᱫᱟ, ᱜᱳᱥᱴᱤᱵᱚᱫᱽᱫᱷᱚ ᱡᱤᱵᱚᱱ ᱯᱮ ᱯᱟᱲᱦᱟᱣ ᱟᱠᱟᱫᱟ, ᱭᱮᱥ ᱚᱨ ᱱᱳ ᱢᱟ ᱞᱟᱹᱭ ᱯᱮ᱾ ᱜᱳᱥᱴᱤᱵᱚᱫᱽᱫᱷᱚ ᱡᱤᱵᱚᱱ ᱯᱮ ᱯᱟᱲᱦᱟᱣ ᱟᱠᱟᱫᱟ ᱥᱮ ᱵᱟᱝ? ᱜᱳᱥᱴᱤᱵᱚᱫᱽᱫᱷᱚ ᱢᱟᱱᱮ ᱪᱮᱫ? ᱡᱩᱢᱤᱫᱚᱜ ᱨᱮᱱᱟᱜ ᱠᱟᱛᱷᱟ, ᱥᱤᱡᱚᱱ ᱵᱟᱹᱵᱩ ᱡᱟᱦᱟᱸ ᱞᱟᱹᱭ ᱠᱮᱫᱟ᱾ ᱜᱳᱥᱴᱤ ᱢᱟᱱᱮ ᱢᱤᱫ ᱴᱷᱮᱱ, ᱵᱚᱫᱽᱫᱷᱚ ᱢᱟᱱᱮ ᱟᱠᱚᱴᱚᱜ, ᱦᱮᱸ ᱥᱮ? ᱢᱤᱫ ᱴᱷᱮᱱ ᱥᱮᱱᱚᱜ ᱨᱮᱱᱟᱜ, ᱢᱤᱫ ᱴᱷᱮᱱ ᱡᱟᱣᱨᱟᱜ ᱨᱮᱱᱟᱜ ᱠᱟᱛᱷᱟ᱾ ᱧᱮᱞ ᱯᱮ, ᱚᱱᱟ ᱫᱚ ᱯᱮ ᱯᱟᱲᱦᱟᱣ ᱟᱹᱜᱩ ᱠᱮᱫᱟ᱾ ᱚᱱᱮ ᱚᱱᱟ ᱜᱮ ᱛᱟᱦᱮᱸ ᱠᱟᱱᱟ ᱟᱹᱫᱤᱢ ᱥᱟᱢᱢᱚᱵᱟᱫ ᱫᱚ ᱯᱨᱚᱛᱷᱚᱢ᱾ ᱚᱱᱟ ᱫᱚ ᱛᱤᱨᱮ ᱦᱮᱡ ᱟᱠᱟᱱᱟ? ᱡᱮ 10 ᱥᱮᱨᱢᱟ, 12 ᱥᱮᱨᱢᱟ ᱨᱤᱥᱟᱨᱪ ᱯᱚᱨ ᱦᱚᱲ ᱠᱚ ᱵᱩᱡᱽ ᱠᱮᱫᱟ ᱡᱮ ᱡᱩᱢᱤᱫᱚᱜ ᱨᱮᱱᱟᱜ ᱞᱟᱹᱠᱛᱤ ᱢᱮᱱᱟᱜᱼᱟ᱾ ᱪᱮᱫᱟᱜ? ᱟᱯᱮ ᱚᱸᱰᱮ ᱯᱮ ᱧᱮᱞᱟ, ᱜᱳᱥᱴᱤᱵᱚᱫᱽᱫᱷᱚ ᱡᱤᱵᱚᱱ ᱨᱮ ᱢᱤᱫᱴᱟᱝ ᱪᱷᱚᱵᱤ ᱢᱮᱱᱟᱜᱼᱟ ᱥᱮ ᱵᱟᱝ? ᱪᱮᱫ ᱪᱷᱚᱵᱤ ᱢᱮᱱᱟᱜᱼᱟ? ᱡᱮ ᱟᱹᱰᱤ ᱦᱚᱲ ᱛᱮ ᱢᱤᱫᱴᱟᱝ ᱠᱟᱰᱟ ᱰᱷᱚᱰᱟ ᱨᱮ ᱫᱷᱤᱨᱤ ᱠᱚ ᱜᱤᱰᱤᱭᱟᱭ ᱠᱟᱱᱟ᱾ ᱱᱚᱣᱟ ᱪᱷᱚᱵᱤ ᱯᱮ ᱧᱮᱞ ᱟᱠᱟᱫᱟ ᱡᱟᱦᱟᱸᱭ? ᱞᱟᱦᱟᱱᱟᱜ ᱥᱤᱞᱮᱵᱟᱥ ᱦᱚᱭᱛᱳ ᱵᱚᱫᱚᱞ ᱟᱠᱟᱱᱟ, ᱢᱮᱱᱠᱷᱟᱱ ᱚᱱᱟ ᱛᱟᱦᱮᱸ ᱠᱟᱱᱟ᱾ ᱜᱳᱥᱴᱤᱵᱚᱫᱽᱫᱷᱚ ᱡᱤᱵᱚᱱ ᱵᱚᱞᱮ ᱢᱤᱫᱴᱟᱝ ᱪᱮᱯᱴᱟᱨ ᱛᱟᱦᱮᱸ ᱠᱟᱱᱟ᱾ ᱢᱤᱫᱴᱟᱝ ᱰᱷᱚᱰᱟ ᱨᱮ ᱢᱤᱫᱴᱟᱝ ᱵᱤᱨ ᱠᱟᱰᱟ ᱟᱹᱰᱤ ᱦᱚᱲ ᱛᱮ ᱫᱷᱤᱨᱤ ᱠᱚ ᱜᱤᱰᱤᱭᱟᱭ ᱠᱟᱱᱟ ᱠᱚ, ᱜᱚᱡᱮ ᱠᱟᱱᱟ ᱟᱨᱠᱤ᱾ ᱢᱤᱫ ᱦᱚᱲ ᱛᱮ ᱵᱟᱠᱚ ᱫᱟᱲᱮᱭᱟᱭ ᱠᱟᱱᱟ᱾ ᱪᱮᱫᱟᱜ ᱜᱳᱥᱴᱤᱵᱚᱫᱽᱫᱷᱚ ᱫᱚᱨᱠᱟᱨ ᱮᱱᱟ? ᱵᱤᱨ ᱨᱮ ᱡᱚᱠᱷᱚᱱ ᱠᱚ ᱛᱟᱦᱮᱸᱭᱮᱱᱟ, ᱡᱚᱠᱷᱚᱱ ᱢᱤᱫᱴᱟᱝ ᱛᱟᱹᱨᱩᱵ ᱮ ᱴᱟᱨᱜᱮᱴ ᱠᱮᱫᱮᱭᱟ, ᱢᱤᱫᱴᱟᱝ ᱦᱚᱲ ᱡᱚᱢ ᱜᱚᱫ ᱠᱟᱫᱮᱭᱟᱭ, ᱟᱨᱮ 10 ᱡᱚᱱ 15 ᱡᱚᱱ ᱦᱚᱲᱮ ᱴᱟᱨᱜᱮᱴ ᱫᱟᱲᱮᱭᱟᱭᱟ? ᱵᱟᱭ ᱫᱟᱲᱮᱭᱟᱭᱟ, ᱟᱡ ᱜᱮ ᱜᱚᱡ ᱦᱚᱪᱚᱜᱼᱟᱭ᱾ ᱚᱱᱟ ᱠᱷᱟᱹᱛᱤᱨ ᱜᱮ ᱩᱱᱠᱩ ᱠᱚ ᱵᱩᱡᱽ ᱠᱮᱫᱟ ᱡᱩᱢᱤᱫᱚᱜ ᱨᱮᱱᱟᱜ ᱞᱟᱹᱠᱛᱤ ᱢᱮᱱᱟᱜᱼᱟ᱾ ᱚᱱᱟ ᱫᱚ ᱯᱨᱟᱛᱷᱚᱢᱤᱠ ᱫᱷᱟᱯ ᱠᱟᱱᱟ᱾ ᱮᱵᱚᱝ ᱚᱱᱟ ᱜᱮᱠᱚ ᱞᱟᱹᱭᱫᱟ ᱜᱳᱥᱴᱤᱵᱚᱫᱽᱫᱷᱚ ᱡᱤᱵᱚᱱ ᱨᱮᱱᱟᱜ ᱢᱤᱫᱴᱟᱝ ᱪᱮᱯᱴᱟᱨ ᱨᱮᱠᱚ ᱟᱹᱜᱩ ᱠᱮᱫᱟ ᱥᱤᱞᱮᱵᱟᱥ ᱨᱮ᱾ ᱴᱷᱤᱠ ᱟᱪᱷᱮ? ᱢᱟᱱᱮ ᱱᱟᱜᱟᱢ ᱪᱮᱫ ᱠᱟᱱᱟ, ᱟᱢᱟᱜ ᱚᱞᱚᱜ ᱯᱟᱲᱦᱟᱣ ᱪᱮᱛᱟᱱ ᱛᱮ, ᱴᱷᱤᱠ ᱟᱪᱷᱮ, ᱟᱢ ᱠᱚ ᱵᱩᱡᱽ ᱦᱚᱪᱚᱭᱮᱫ ᱢᱮᱭᱟ᱾ ᱟᱢ ᱡᱮ ᱚᱱᱟ ᱥᱤᱞᱮᱵᱟᱥ ᱮᱢ ᱯᱟᱲᱦᱟᱣᱟ ᱥᱮ ᱵᱟᱝ, ᱥᱤᱞᱮᱵᱟᱥ ᱯᱟᱲᱦᱟᱣ ᱥᱟᱶ ᱥᱟᱶᱛᱮ ᱟᱢᱮᱢ ᱵᱩᱡᱟ ᱮᱞᱟᱠᱟᱴᱟ᱾ ᱥᱮᱨᱢᱟ 12 ᱥᱮᱨᱢᱟ ᱟᱪᱟᱨ ᱵᱤᱪᱟᱹᱨ ᱨᱮᱱᱟᱜ ᱠᱟᱛᱷᱟ ᱯᱮ ᱟᱸᱡᱚᱢ ᱟᱠᱟᱫᱟ, ᱢᱮᱱᱠᱷᱟᱱ ᱚᱠᱟᱨᱮ ᱢᱮᱱᱟᱜᱼᱟ? ᱯᱟᱸᱡᱟᱭᱟᱯᱮ ᱡᱩᱫᱤ, ᱧᱟᱢᱟᱯᱮ, ᱧᱟᱢᱟᱯᱮ ᱩᱱ᱾ ᱪᱮᱫᱟᱜ? ᱡᱩᱫᱤ ᱟᱯᱮ ᱯᱮ ᱪᱤᱱᱛᱟᱹᱭᱟ, ᱩᱭᱦᱟᱹᱨᱟ ᱚᱱᱟ᱾ ᱱᱚᱜᱼᱚᱭ ᱡᱮᱢᱚᱱ ᱤᱧᱤᱧ ᱞᱟᱹᱭ ᱠᱮᱫᱟ, 10 ᱥᱮᱨᱢᱟ, 12 ᱥᱮᱨᱢᱟ ᱱᱚᱱᱫᱤᱱᱤ ᱠᱚ ᱟᱪᱟᱨ ᱵᱤᱪᱟᱹᱨ ᱞᱮᱫᱟ ᱥᱮ ᱵᱟᱝ? ᱤᱱᱟᱹ ᱯᱚᱨ ᱚᱱᱟ ᱥᱚᱱᱟ ᱵᱟᱨᱟᱠ ᱥᱟᱱᱛᱟᱲ ᱥᱟᱶᱛᱟ ᱫᱚᱠᱚ ᱛᱮᱭᱟᱨ ᱦᱚᱴᱚᱣᱟᱫ ᱵᱚᱱ ᱛᱟᱦᱮᱱᱟ᱾ ᱴᱷᱤᱠ ᱟᱪᱷᱮ? ᱩᱱᱟᱹᱜ ᱦᱚᱲ ᱮᱠᱞᱟ ᱮᱠᱞᱟ ᱠᱚ ᱛᱟᱦᱮᱱ ᱠᱟᱱ ᱛᱟᱦᱮᱱᱟ, ᱢᱮᱱᱠᱷᱟᱱ ᱫᱤᱨᱜᱷᱚ ᱫᱤᱱ ᱨᱮᱱᱟᱜ ᱚᱵᱷᱤᱜᱽᱜᱚᱛᱟᱨ ᱯᱚᱨ ᱩᱱᱠᱩ ᱚᱱᱟ ᱠᱚ ᱵᱩᱡᱽ ᱞᱮᱫ ᱛᱟᱦᱮᱱᱟ ᱡᱮ ᱵᱟᱝ, ᱢᱤᱫᱴᱟᱝ ᱟᱹᱱ ᱟᱹᱨᱤ ᱫᱚᱨᱠᱟᱨ᱾ ᱦᱮᱸ ᱥᱮ? ᱚᱱᱮ ᱚᱱᱟ ᱟᱹᱱ ᱟᱹᱨᱤ ᱜᱮ ᱦᱩᱭᱩᱜ ᱠᱟᱱᱟ ᱥᱟᱶᱛᱟ᱾ ᱡᱟᱦᱟᱸ ᱫᱚ ᱠᱟᱨᱞ ᱢᱟᱨᱠᱥ ᱯᱚᱨᱮᱛᱮ ᱩᱫᱩᱜ ᱠᱮᱫᱟᱭ ᱟᱭᱟᱜ ᱰᱟᱥ ᱠᱮᱯᱤᱴᱟᱞ ᱵᱳᱭ ᱨᱮ, ᱡᱮ ᱟᱹᱫᱤᱢ ᱥᱟᱢᱢᱚᱵᱟᱫ ᱨᱮᱱᱟᱜ ᱠᱟᱛᱷᱟ᱾ ᱢᱮᱱᱠᱷᱟᱱ ᱱᱚᱣᱟ ᱟᱹᱫᱤᱢ ᱥᱟᱢᱢᱚᱵᱟᱫ ᱨᱮᱱᱟᱜ ᱠᱟᱛᱷᱟ ᱫᱚ ᱟᱹᱰᱤ ᱞᱟᱦᱟᱨᱮ ᱛᱮᱭᱟᱨ ᱟᱠᱟᱱᱟ᱾ ᱥᱟᱶᱛᱟ ᱟᱯᱮ ᱯᱮ ᱞᱟᱹᱭ ᱠᱮᱭᱟ, ᱚᱠᱟ ᱦᱤᱞᱳᱜ ᱢᱤᱫᱴᱟᱝ ᱢᱚᱬᱮ ᱦᱚᱲ ᱠᱚ ᱛᱮᱭᱟᱨ ᱮᱱᱟ? ᱱᱤᱛᱚᱜ ᱯᱮ ᱞᱟᱹᱭ ᱫᱟᱲᱮᱭᱟᱜᱼᱟ? ᱵᱟᱯᱮ ᱞᱟᱹᱭ ᱫᱟᱲᱮᱭᱟᱜᱼᱟ᱾ ᱵᱤᱱᱛᱤ ᱨᱮ ᱡᱟᱦᱟᱸ ᱢᱮᱱᱟᱜᱼᱟ, ᱚᱱᱟ ᱯᱮ ᱞᱟᱹᱭᱟ᱾ ᱦᱟᱱᱮ ᱛᱤᱥ ᱨᱮᱱᱟᱜ ᱠᱟᱛᱷᱟ? ᱠᱟᱨᱞ ᱢᱟᱨᱠᱥ ᱡᱚᱱᱚᱢ ᱯᱚᱨ ᱫᱚ ᱥᱟᱱᱛᱟᱲ ᱥᱟᱶᱛᱟ, ᱡᱟᱦᱮᱨ ᱜᱟᱲ, ᱥᱟᱱᱛᱟᱲ ᱟᱛᱳ, ᱦᱮᱸ, ᱥᱟᱱᱛᱟᱲ ᱟᱛᱳ ᱨᱮᱱ ᱢᱚᱬᱮ ᱦᱚᱲ ᱠᱚᱫᱚ ᱵᱟᱝ ᱠᱚ ᱵᱮᱱᱟᱣ ᱟᱠᱟᱱᱟ ᱵᱟᱹᱵᱩ᱾ ᱦᱮᱸ ᱥᱮ ᱵᱟᱝ? ᱠᱟᱨᱞ ᱢᱟᱨᱠᱥ ᱡᱚᱱᱚᱢ ᱯᱚᱨ ᱫᱚ ᱡᱚᱢᱥᱤᱢ ᱵᱤᱱᱛᱤ ᱵᱟᱭ ᱛᱮᱭᱟᱨ ᱟᱠᱟᱱᱟ᱾ ᱠᱟᱨᱞ ᱢᱟᱨᱠᱥ ᱡᱟᱱᱟᱢ ᱯᱚᱨ ᱫᱚ ᱫᱷᱟᱹᱨᱛᱤ ᱥᱤᱨᱡᱚᱱ ᱠᱟᱛᱷᱟ ᱦᱚᱸ ᱵᱟᱝ ᱞᱟᱹᱭ ᱟᱠᱟᱱᱟ᱾ ᱛᱟᱭ ᱠᱤ? ᱫᱷᱟᱹᱨᱛᱤ ᱥᱤᱨᱡᱚᱱ ᱛᱟᱨᱯᱚᱨᱮ ᱜᱮᱛᱚ ᱠᱟᱨᱞ ᱢᱟᱨᱠᱥ ᱫᱚᱭ ᱡᱚᱱᱚᱢ ᱟᱠᱟᱱᱟ᱾ ᱦᱮᱸ? ᱟᱨ ᱠᱟᱨᱞ ᱢᱟᱨᱠᱥ ᱟᱜ ᱫᱚ ᱡᱟᱱᱟᱢ ᱛᱟᱹᱨᱤᱠᱷ, ᱜᱩᱡᱩᱜ ᱛᱟᱹᱨᱤᱠᱷ ᱢᱮᱱᱟᱜ ᱛᱟᱭᱟ᱾ ᱦᱮᱸ ᱥᱮ? ᱛᱚ ᱚᱱᱟᱜᱮ, ᱢᱟᱱᱮ, ᱟᱵᱚ ᱴᱷᱮᱱ ᱪᱮᱫ ᱢᱮᱱᱟᱜᱼᱟ ᱢᱟᱥᱮ ᱞᱟᱹᱭ ᱯᱮ? ᱟᱵᱚ ᱴᱷᱮᱱ ᱫᱚ ᱢᱮᱱᱟᱜᱼᱟ ᱫᱷᱟᱹᱨᱛᱤ ᱥᱤᱨᱡᱚᱱ ᱨᱮᱱᱟᱜ ᱠᱟᱛᱷᱟ, ᱣᱟᱨᱞᱰ ᱠᱨᱤᱭᱮᱥᱚᱱ ᱛᱚᱛᱛᱚ᱾ ᱟᱨ ᱪᱮᱫ ᱢᱮᱱᱟᱜᱼᱟ? ᱢᱟᱱᱣᱟ ᱥᱤᱨᱡᱚᱱ ᱨᱮᱱᱟᱜ ᱠᱟᱛᱷᱟ, ᱢᱟᱱᱣᱟ ᱪᱮᱫ ᱞᱮᱠᱟ ᱠᱟᱛᱮ ᱠᱚ ᱵᱮᱱᱟᱣ ᱮᱱᱟ᱾ ᱮᱵᱚᱝ ᱚᱱᱟ ᱫᱚ ᱱᱤᱛᱚᱜ ᱡᱩᱫᱤ ᱚᱱᱟ ᱵᱤᱱᱛᱤ ᱟᱵᱚ ᱵᱚᱱ ᱨᱤᱥᱟᱨᱪᱟ, ᱜᱚᱵᱮᱥᱚᱱᱟᱭᱟᱵᱚᱱ, ᱠᱟᱴᱟ ᱪᱷᱟᱲᱟᱭᱟᱵᱚᱱ, ᱛᱟᱦᱚᱞᱮ ᱡᱚᱛᱚ ᱠᱤᱪᱷᱩ ᱵᱚᱱ ᱧᱟᱢᱟ᱾ ᱴᱷᱤᱠ ᱟᱪᱷᱮ? ᱫᱷᱟᱹᱨᱛᱤ ᱥᱤᱨᱡᱚᱱ ᱨᱮᱱᱟᱜ ᱠᱟᱛᱷᱟ ᱥᱟᱭᱮᱱᱥ ᱡᱟᱦᱟᱸᱭ ᱢᱮᱱ ᱮᱫᱟ, ᱥᱟᱱᱛᱟᱲ ᱨᱮᱱᱟᱜ ᱵᱤᱱᱛᱤ ᱦᱚᱸ ᱚᱱᱟᱭ ᱢᱮᱱ ᱮᱫᱟ᱾ ᱢᱤᱫᱴᱟᱝ ᱟᱨᱛᱷ ᱵᱚᱞ ᱟᱹᱪᱩᱨ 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 ᱛᱮ ᱞᱟᱲᱮᱡ ᱞᱮᱱᱟ᱾ ᱛᱟᱨᱯᱚᱨᱮ ᱯᱨᱤᱛᱷᱤᱵᱤ, ᱥᱳᱨᱚ ᱡᱚᱜᱚᱛᱮᱨ ᱟᱵᱤᱥᱠᱟᱨ ᱟᱯᱮ ᱡᱟᱦᱟᱸ ᱪᱮᱯᱴᱟᱨ ᱯᱮ ᱯᱟᱲᱦᱟᱣ ᱟᱠᱟᱫᱟ, ᱥᱳᱨᱚ ᱡᱚᱜᱚᱛᱮᱨ ᱟᱵᱤᱥᱠᱟᱨ ᱯᱟᱲᱦᱟᱣ ᱟᱠᱟᱫᱟ ᱯᱮ ᱥᱮ ᱵᱟᱝ? ᱥᱳᱨᱚ ᱡᱚᱜᱚᱛᱮᱨ ᱟᱵᱤᱥᱠᱟᱨ ᱟᱨ ᱡᱚᱢᱥᱤᱢ ᱵᱤᱱᱛᱤ ᱨᱮ ᱟᱯᱮ ᱯᱮ ᱟᱸᱡᱚᱢᱟ ᱡᱮ ᱩᱫᱩᱜ ᱠᱟᱹᱴᱩᱵ ᱨᱮ ᱢᱚᱧᱪᱚᱯᱩᱨᱤ ᱦᱩᱨ ᱦᱩᱨ ᱴᱷᱟᱹᱠᱩᱨᱮ ᱟᱹᱪᱩᱨ ᱠᱮᱫᱟ ᱟᱨ ᱵᱚᱸᱜᱟ ᱵᱩᱨᱩ ᱠᱚᱭ ᱛᱮᱭᱟᱨ ᱠᱮᱫ ᱠᱚᱣᱟ᱾ ᱵᱚᱸᱜᱟ ᱵᱩᱨᱩ ᱫᱚ ᱚᱠᱚᱭ ᱠᱟᱱᱟ ᱠᱚ? ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩ ᱡᱮᱢᱚᱱ ᱯᱮᱭᱟ᱾ ᱵᱤᱜᱽᱜᱟᱱ ᱨᱮ ᱟᱯᱮ ᱪᱮᱫ ᱯᱮ ᱯᱟᱲᱦᱟᱣ ᱮᱫᱟ ᱡᱮ ᱯᱳᱭᱞᱳ ᱪᱮᱫ ᱵᱮᱱᱟᱣ ᱞᱮᱱ ᱛᱟᱦᱮᱱᱟ? ᱤᱞᱮᱠᱴᱨᱚᱱ, ᱯᱨᱳᱴᱚᱱ, ᱱᱤᱭᱩᱴᱨᱚᱱ, ᱦᱮᱸ ᱥᱮ ᱵᱟᱝ? ᱡᱟᱦᱮᱨ ᱨᱮ ᱧᱮᱞ ᱯᱮ ᱠᱷᱚᱸᱰ ᱢᱮᱱᱟᱜᱼᱟ, ᱢᱤᱫᱴᱟᱝ ᱡᱟᱦᱮᱨ ᱵᱚᱸᱜᱟ ᱥᱟᱱᱛᱟᱲ, ᱥᱚᱨᱴ ᱥᱚᱨᱴ ᱠᱟᱛᱮᱧ ᱞᱟᱹᱭ ᱟᱯᱮᱭᱟ, ᱴᱷᱤᱠ ᱟᱪᱷᱮ? ᱚᱠᱛᱚ ᱵᱟᱹᱱᱩᱜᱼᱟ ᱛᱚ᱾ ᱟᱯᱮ ᱡᱩᱫᱤ ᱢᱤᱫᱴᱟᱝ ᱥᱟᱱᱛᱟᱲ ᱟᱛᱳ ᱯᱮ ᱵᱚᱞᱚᱱᱟ, ᱪᱮᱫ ᱯᱮ ᱧᱮᱞᱟ? ᱢᱤᱫᱴᱟᱝ ᱢᱩᱞ ᱫᱚ ᱪᱮᱫ ᱯᱮ ᱧᱮᱞᱟ? ᱥᱟᱱᱛᱟᱲ ᱟᱛᱳ ᱨᱮᱱᱟᱜ ᱯᱚᱨᱤᱪᱚᱭ ᱫᱚ ᱪᱮᱫ ᱠᱟᱱᱟ? ᱢᱤᱫᱴᱟᱝ ᱡᱟᱦᱮᱨ ᱫᱚ ᱛᱟᱦᱮᱱ ᱜᱮᱛᱟ ᱠᱚᱣᱟ, ᱦᱮᱸ ᱥᱮ? ᱚᱱᱟ ᱫᱚ ᱢᱚᱱᱮ ᱠᱟᱜ ᱯᱮ ᱡᱟᱦᱮᱨ ᱫᱟᱨᱮ ᱠᱟᱱᱟ, ᱦᱮᱸ ᱥᱮ? ᱵᱳᱨᱰ ᱣᱟᱨᱠ ᱛᱟᱦᱮᱸ ᱞᱮᱱᱠᱷᱟᱱ ᱤᱧ ᱫᱮᱠᱷᱟᱣ ᱫᱟᱲᱮ ᱠᱮᱯᱮᱭᱟ ᱥᱩᱱᱫᱚᱨ᱾ ᱚᱸᱰᱮ ᱧᱮᱞᱟᱯᱮ ᱢᱤᱫᱴᱟᱝ ᱜᱳᱞ ᱠᱷᱚᱸᱰ ᱛᱟᱦᱮᱱᱟ, ᱦᱮᱸ ᱥᱮ ᱵᱟᱝ? ᱦᱮᱸ, ᱟᱫᱣᱟ ᱦᱚᱞᱚᱝ ᱛᱮ ᱥᱮ, ᱟᱨ ᱢᱤᱫᱴᱟᱝ ᱜᱟᱹᱰᱤ ᱠᱷᱚᱸᱰ ᱱᱚᱨᱛᱷ ᱥᱟᱣᱩᱛᱷ ᱛᱮ, ᱴᱷᱤᱠ ᱟᱪᱷᱮ? ᱚᱱᱟ ᱢᱤᱫᱴᱟᱝ ᱥᱟᱱᱛᱟᱲ ᱠᱚᱣᱟᱜ ᱚᱱᱟ ᱡᱟᱦᱮᱨ ᱫᱚ ᱟᱹᱰᱤ ᱢᱟᱨᱟᱝ ᱢᱤᱫᱴᱟᱝ, ᱚᱸᱰᱮ ᱢᱤᱫᱴᱟᱝ ᱯᱷᱤᱞᱳᱡᱚᱯᱷᱤ ᱢᱮᱱᱟᱜᱼᱟ, ᱣᱟᱨᱞᱰ ᱠᱞᱟᱥ ᱯᱷᱤᱞᱳᱡᱚᱯᱷᱤ ᱢᱮᱱᱟᱜᱼᱟ᱾ ᱢᱟᱱᱮ ᱡᱟᱦᱮᱨ ᱨᱮ ᱥᱤᱞ ᱠᱚᱨᱟ ᱢᱮᱱᱟᱜᱼᱟ, ᱵᱚᱸᱜᱟ ᱵᱩᱨᱩ ᱯᱚᱨ ᱢᱩᱪᱷᱟᱹᱣ ᱠᱟᱛᱮ ᱟᱵᱟᱨ ᱠᱚ ᱨᱩᱣᱟᱹᱲ ᱦᱤᱡᱩᱜᱼᱟ ᱟᱹᱛᱩ ᱦᱚᱲ ᱫᱚ, ᱴᱷᱤᱠ ᱟᱪᱷᱮ? ᱚᱸᱰᱮ ᱚᱱᱮ ᱡᱮᱢᱚᱱ ᱜᱳᱞ ᱡᱩᱫᱤᱢ ᱧᱮᱞᱟ, ᱪᱮᱫ ᱠᱟᱱᱟ? ᱟᱯᱮ ᱪᱮᱫ ᱯᱮ ᱵᱟᱲᱟᱭᱟ? ᱟᱯᱮ ᱯᱮ ᱯᱟᱲᱦᱟᱣ ᱠᱟᱫᱟ ᱵᱷᱩᱜᱳᱞ ᱨᱮ ᱡᱷᱚᱛᱚ ᱜᱮ, ᱢᱚᱦᱟᱥᱩᱱᱱᱚ ᱠᱟᱠᱮ ᱵᱚᱞᱮ, ᱦᱮᱸ ᱥᱮ ᱵᱟᱝ? ᱢᱚᱦᱟᱥᱩᱱᱱᱚ ᱠᱟᱠᱮ ᱵᱚᱞᱮ ᱯᱟᱲᱦᱟᱣ ᱠᱟᱫᱟ ᱯᱮ ᱥᱮ ᱵᱟᱝ? ᱵᱤᱜᱽ ᱡᱤᱨᱳ, ᱴᱷᱤᱠ ᱟᱪᱷᱮ? ᱢᱚᱦᱟᱥᱩᱱᱱᱚ ᱫᱚ ᱚᱠᱟ ᱠᱟᱱᱟ? ᱡᱮ ᱱᱚᱜᱼᱚᱭ ᱡᱮ ᱫᱷᱟᱹᱨᱛᱤ, ᱱᱚᱜᱼᱚᱭ ᱡᱮ ᱱᱩᱱᱟᱹᱜ, ᱱᱚᱣᱟ ᱯᱩᱨᱟᱹ ᱥᱳᱨᱚ ᱡᱚᱜᱚᱛ, ᱡᱟᱦᱟᱸ ᱥᱳᱨᱚ ᱮᱞᱟᱠᱟ ᱡᱟᱦᱟᱸ ᱠᱟᱱᱟ, ᱴᱷᱤᱠ ᱟᱪᱷᱮ? ᱱᱚᱣᱟ ᱫᱚ ᱢᱤᱫᱴᱟᱝ ᱟᱱᱠᱚᱱᱥᱤᱵᱷᱮᱵᱮᱞ, ᱱᱤᱛᱭᱟᱱᱚᱱᱫᱚ ᱦᱮᱢᱵᱨᱚᱢ, ᱟᱵᱚᱱᱤᱡ ᱫᱤᱥᱚᱢ ᱢᱟᱹᱡᱷᱤᱭᱟᱜ ᱠᱟᱛᱷᱟ ᱞᱮᱠᱟᱛᱮ, ᱟᱱᱠᱚᱱᱥᱤᱵᱷᱮᱵᱮᱞ ᱢᱤᱫᱴᱟᱝ ᱵᱟᱣᱩᱱᱰᱟᱨᱤ ᱛᱮ ᱮᱥᱮᱫ ᱢᱮᱱᱟᱜᱼᱟ᱾ ᱵᱩᱡᱽ ᱫᱟᱯᱮ? ᱟᱱᱠᱚᱱᱥᱤᱵᱷᱮᱵᱮᱞ ᱵᱟᱣᱩᱱᱰᱟᱨᱤ᱾ ᱟᱨ ᱢᱤᱫᱴᱟᱝ ᱠᱟᱛᱷᱟ ᱱᱩᱠᱩ ᱠᱚ ᱤᱭᱟᱹ ᱠᱚ ᱞᱟᱹᱭᱟ ᱡᱮ ᱢᱚᱦᱟᱠᱟᱥᱮᱨ ᱫᱤᱠᱮ ᱛᱟᱠᱤᱭᱮ ᱢᱩᱱᱤ ᱨᱤᱥᱤᱨᱟ ᱡᱤᱨᱳ ᱟᱵᱤᱥᱠᱟᱨ ᱠᱚᱨᱞᱚ, ᱱᱚᱣᱟ ᱢᱤᱫᱴᱟᱝ ᱠᱟᱛᱷᱟ ᱠᱚ ᱞᱟᱹᱭᱟ, ᱞᱟᱹᱭᱟ ᱠᱚ ᱟᱠᱚ᱾ ᱢᱮᱱᱠᱷᱟᱱ ᱟᱯᱮ ᱧᱮᱞ ᱯᱮ, ᱥᱟᱱᱛᱟᱲ ᱠᱚ ᱡᱟᱦᱮᱨ ᱵᱚᱸᱜᱟ ᱥᱚᱢᱚᱭ ᱱᱟᱭᱠᱮ ᱦᱟᱲᱟᱢ ᱡᱚᱠᱷᱚᱱ ᱠᱷᱚᱲ ᱮ ᱵᱮᱱᱟᱣᱟ ᱟᱨ ᱚᱸᱰᱮ ᱡᱚᱠᱷᱚᱱ ᱯᱮ ᱴᱤᱠᱟᱹᱜ ᱥᱤᱸᱫᱩᱨ ᱮ ᱴᱤᱰᱟᱹᱜᱟ, ᱚᱠᱟ ᱥᱮᱫ ᱠᱚᱭᱚᱜᱟ ᱢᱟᱥᱮ ᱞᱟᱹᱭ ᱯᱮ? ᱪᱮᱛᱟᱱ ᱥᱮᱫ ᱵᱟᱹᱵᱩ᱾ ᱦᱟᱹᱱᱤ ᱦᱟᱹᱱᱤ ᱤᱭᱟᱹ ᱠᱟᱛᱮ᱾ ᱚᱱᱟ ᱥᱤᱸᱫᱩᱨ ᱨᱮ, ᱥᱤᱸᱫᱩᱨ ᱢᱟᱱᱮ ᱪᱮᱫ? ᱞᱮᱢᱮᱧ ᱠᱟᱱᱟ᱾ ᱞᱮᱢᱮᱧ ᱢᱟᱱᱮ ᱪᱮᱫ ᱠᱟᱱᱟ? ᱚᱱᱩ ᱠᱟᱱᱟ᱾ ᱴᱷᱤᱠ ᱟᱪᱷᱮ? ᱥᱤᱸᱫᱩᱨ ᱨᱮᱱᱟᱜ ᱫᱟᱲᱮ ᱫᱚ ᱢᱟᱱᱮ ᱥᱚᱨᱜᱚ ᱢᱚᱧᱪᱚ ᱯᱟᱛᱟᱞᱮ ᱢᱤᱫ ᱫᱟᱲᱮᱭᱟᱜᱼᱟ, ᱚᱱᱠᱟᱱ ᱫᱟᱲᱮ ᱢᱮᱱᱟᱜᱼᱟ ᱚᱱᱟᱨᱮ᱾ ᱴᱷᱤᱠ ᱟᱪᱷᱮ? ᱯᱷᱤᱡᱤᱠᱥ ᱨᱮ ᱟᱯᱮ ᱯᱮ ᱯᱟᱲᱦᱟᱣ ᱠᱟᱫᱟ ᱤᱞᱮᱠᱴᱨᱚᱱ, ᱯᱨᱳᱴᱚᱱ, ᱱᱤᱭᱩᱴᱨᱚᱱ, ᱡᱟᱦᱟᱸ ᱨᱮᱱᱟᱜ ᱛᱚᱛᱛᱚ ᱛᱮ ᱰᱤᱵᱷᱟᱥᱴᱮᱴᱮᱰ ᱮᱴᱚᱢ ᱵᱚᱢ ᱠᱚ ᱛᱮᱭᱟᱨ ᱞᱮᱫᱟ᱾ ᱴᱷᱤᱠ ᱟᱪᱷᱮ? ᱡᱟᱦᱟᱸ ᱫᱚ ᱵᱤᱥᱥᱚ ᱡᱩᱫᱽᱫᱷᱚ ᱨᱮᱠᱚ ᱵᱮᱵᱚᱦᱟᱨ ᱞᱮᱫ ᱛᱟᱦᱮᱱᱟ᱾ ᱴᱷᱤᱠ ᱟᱪᱷᱮ? ᱢᱟᱱᱮ ᱢᱮᱫ ᱡᱟᱹᱯᱤᱫ ᱟᱨ ᱠᱚᱭᱚᱜ ᱛᱮᱜᱮ ᱡᱟᱯᱟᱱ ᱨᱮᱱᱟᱜ ᱯᱨᱚᱥᱯᱟᱨᱟᱥ ᱥᱤᱴᱤ, ᱦᱤᱨᱳᱥᱤᱢᱟ ᱱᱟᱜᱟᱥᱟᱠᱤ ᱥᱚᱦᱚᱨ ᱫᱷᱩᱲᱤ ᱨᱮ ᱢᱮᱥᱟ ᱞᱮᱱ ᱛᱟᱦᱮᱱᱟ᱾ ᱪᱮᱫ ᱫᱟᱲᱮᱛᱮ? ᱚᱱᱟ ᱛᱨᱤᱛᱚᱛᱛᱚ ᱨᱮᱱᱟᱜ ᱫᱟᱲᱮᱛᱮ᱾ ᱴᱷᱤᱠ ᱟᱪᱷᱮ? ᱚᱱᱟ ᱯᱮ ᱴᱤᱠᱟᱹᱜ ᱥᱤᱸᱫᱩᱨ, ᱯᱮ ᱴᱤᱠᱟᱹᱜ ᱥᱤᱸᱫᱩᱨ ᱡᱩᱫᱤ ᱵᱷᱩᱣᱟᱹᱝ ᱰᱟᱹᱱᱴᱤᱡ ᱨᱮᱢ ᱴᱤᱰᱟᱹᱜᱟ, ᱚᱛᱢᱟ ᱯᱟᱛᱟᱞ ᱨᱮ ᱜᱩᱨᱩ ᱦᱚᱸ ᱵᱷᱩᱣᱟᱹᱝ ᱥᱟᱰᱮ ᱠᱟᱱᱟ ᱟᱨ ᱥᱮᱨᱢᱟ ᱪᱚᱴ ᱨᱮ ᱜᱩᱨᱩ ᱦᱚᱸ ᱠᱟᱸᱥᱟᱭ ᱨᱟᱣᱟᱜ ᱠᱟᱱᱟ᱾ ᱱᱚᱣᱟ ᱫᱚ ᱥᱟᱱᱛᱟᱲ ᱥᱮᱨᱮᱧ ᱠᱟᱱᱟ᱾ ᱟᱯᱮ ᱯᱷᱤᱡᱤᱠᱥ ᱯᱮ ᱯᱟᱲᱦᱟᱣ ᱟᱠᱟᱫᱟ, ᱢᱮᱱᱠᱷᱟᱱ ᱥᱟᱱᱛᱟᱲᱟᱜ ᱚᱱᱟ ᱯᱷᱤᱞᱳᱡᱚᱯᱷᱤ, ᱥᱟᱱᱛᱟᱲᱟᱜ ᱚᱱᱟ ᱯᱮ ᱴᱤᱠᱟᱹᱜ ᱥᱤᱸᱫᱩᱨ ᱥᱟᱞᱟᱜ ᱥᱮ ᱥᱤᱸᱫᱩᱨ ᱨᱮᱱᱟᱜ ᱫᱟᱲᱮ ᱥᱟᱞᱟᱜ ᱟᱯᱮ ᱡᱚᱠᱷᱚᱱ ᱯᱮ ᱛᱩᱞᱟᱹ ᱡᱚᱠᱷᱟᱭᱟ ᱥᱮ ᱵᱟᱝ, ᱩᱱ ᱯᱮ ᱵᱩᱡᱟ᱾ ᱴᱷᱤᱠ ᱟᱪᱷᱮ? ᱚᱱᱟ ᱟᱯᱮ ᱯᱷᱤᱡᱤᱠᱥ ᱯᱟᱲᱦᱟᱣ ᱯᱮ, ᱚᱱᱟ ᱥᱟᱶᱛᱮ ᱥᱟᱶᱛᱟ ᱨᱮᱱᱟᱜ ᱞᱟᱠᱪᱟᱨ ᱥᱮᱬᱟᱭ ᱯᱮ᱾ ᱛᱟᱦᱚᱞᱮ ᱠᱷᱟᱱ ᱫᱚ ᱟᱨ ᱢᱤᱫᱴᱟᱝ ᱵᱟᱝᱜᱟᱞᱤ ᱜᱤᱫᱽᱨᱟᱹ ᱡᱟᱦᱟᱸ ᱛᱤᱱᱟᱹᱜ ᱮ ᱵᱩᱡᱟ, ᱚᱱᱟ ᱠᱷᱚᱱᱟᱜ ᱥᱟᱱᱛᱟᱲ ᱜᱤᱫᱽᱨᱟᱹ ᱫᱚ ᱟᱨᱦᱚᱸ ᱵᱮᱥᱤ ᱠᱚ ᱵᱩᱡᱟ, ᱵᱮᱥᱤ ᱠᱚ ᱚᱞᱟ, ᱵᱮᱥᱤ ᱠᱚ ᱨᱚᱲᱟ᱾ ᱩᱱᱠᱩ ᱫᱷᱟᱹᱨᱛᱤ ᱨᱮᱱ ᱡᱷᱚᱛᱚ ᱜᱨᱚᱦᱚ, ᱩᱯᱚᱜᱨᱚᱦᱚ, ᱱᱚᱠᱷᱚᱛᱨᱚ ᱡᱷᱚᱛᱚ ᱡᱮ ᱟᱹᱪᱩᱨᱮᱫ ᱠᱚᱫᱚ ᱟᱭᱟᱜ ᱫᱟᱲᱮᱛᱮ, ᱦᱩᱨ ᱦᱩᱨᱮ ᱟᱹᱪᱩᱨᱮᱫ ᱠᱚᱫᱚ ᱩᱫᱩᱜ ᱠᱟᱹᱴᱩᱵ ᱨᱮ, ᱩᱫᱩᱜ ᱠᱟᱹᱴᱩᱵ ᱚᱨᱛᱷᱟᱛ ᱠᱮᱱᱫᱨᱚ ᱵᱤᱱᱫᱩ ᱠᱟᱱᱟ ᱱᱚᱣᱟ ᱫᱚ᱾ ᱩᱫᱩᱜᱟᱭ ᱢᱤᱫᱴᱟᱝ ᱱᱤᱨᱫᱤᱥᱴᱚ, ᱟᱢ ᱡᱚᱠᱷᱚᱱ ᱩᱫᱩᱜᱟ ᱥᱮ, ᱡᱟᱦᱟᱱᱟᱜ ᱢᱤᱫᱴᱟᱝ ᱵᱟᱨᱭᱟ ᱯᱮᱭᱟᱢ ᱩᱫᱩᱜᱟ ᱠᱤ? ᱟᱢᱟᱜ ᱩᱫᱩᱜ ᱠᱟᱹᱴᱩᱵ ᱡᱚᱠᱷᱚᱱ ᱡᱚᱥᱟ ᱡᱟᱦᱟᱸᱭ ᱜᱮ ᱢᱤᱫ ᱦᱚᱲ, "ᱮᱭ ᱵᱟᱹᱵᱩ, ᱟᱢ ᱵᱮᱥᱤ ᱟᱞᱚᱢ ᱜᱳᱞᱟ", ᱦᱮᱸ ᱥᱮ ᱵᱟᱝ? ᱮᱠᱫᱚᱢ ᱱᱤᱨᱫᱤᱥᱴᱚ ᱟᱨᱠᱤ, ᱴᱷᱤᱠ ᱚᱱᱟ ᱫᱚ ᱠᱮᱱᱫᱨᱚ ᱵᱤᱱᱫᱩ ᱠᱟᱱᱟ ᱩᱫᱩᱜ ᱨᱮᱱᱟᱜ᱾ ᱚᱸᱰᱮ ᱟᱹᱪᱩᱨᱮᱫᱟᱭ, ᱴᱷᱤᱠ ᱟᱪᱷᱮ? ᱛᱟᱨ ᱢᱟᱱᱮ ᱥᱳᱨᱚ ᱡᱚᱜᱚᱛ ᱨᱮᱱᱟᱜ ᱚᱱᱟ ᱫᱚ ᱠᱟᱹᱦᱱᱤ ᱠᱟᱱᱟ᱾ ᱩᱱᱤ ᱚᱱᱟ ᱫᱟᱲᱮ ᱚᱠᱟ ᱠᱷᱚᱱᱟᱜ ᱮ ᱧᱟᱢ ᱮᱫᱟ? ᱟᱯᱮ ᱯᱮ ᱯᱟᱲᱦᱟᱣ ᱠᱟᱫᱟ ᱤᱞᱮᱠᱴᱨᱚᱱ ᱟᱨ ᱯᱨᱳᱴᱚᱱ, ᱩᱱᱠᱤᱱ ᱫᱚ ᱵᱟᱨᱭᱟ ᱨᱤᱱᱟᱛᱛᱚᱠ ᱟᱨ ᱫᱷᱚᱱᱟᱛᱛᱚᱠ ᱨᱟᱥᱤ ᱠᱟᱱᱟ ᱠᱤᱱ᱾ ᱴᱷᱤᱠ ᱟᱪᱷᱮ? ᱱᱚᱰᱮ ᱫᱟᱫᱟ ᱡᱩᱫᱤ ᱠᱟᱨᱮᱱᱴ ᱛᱟᱨ ᱢᱤᱫᱴᱟᱝ ᱯᱮ ᱟᱹᱜᱩᱭᱟ, ᱢᱟᱭᱱᱟᱥ ᱟᱨ ᱯᱞᱟᱥ ᱡᱩᱫᱤ ᱢᱤᱫ ᱴᱷᱮᱱ ᱠᱤᱱᱟ ᱯᱮ ᱥᱮ, ᱚᱴᱮᱡᱚᱜᱼᱟ᱾ ᱤᱝᱨᱮᱡᱤ ᱛᱮ ᱯᱷᱞᱟᱠᱥ ᱠᱚ ᱢᱮᱛᱟᱜ ᱠᱟᱱᱟ᱾ ᱢᱮᱜᱱᱮᱴᱤᱠ ᱚᱱᱟ ᱯᱷᱞᱟᱠᱥᱚᱜᱼᱟ, ᱡᱚᱴᱮᱫ ᱞᱮᱠᱤᱱ ᱠᱷᱟᱱ ᱜᱮ ᱢᱟᱭᱱᱟᱥ ᱟᱨ ᱯᱞᱟᱥ᱾ ᱪᱮᱫᱟᱜ ᱠᱤᱱ ᱚᱱᱟ ᱨᱮᱱᱟᱜ ᱢᱟᱱᱮ ᱪᱮᱫ ᱢᱟᱥᱮ ᱞᱟᱹᱭ ᱯᱮ? ᱤᱧᱤᱧ ᱞᱟᱹᱭᱫᱟ ᱵᱟᱝ ᱟᱨ ᱟᱢᱮᱢ ᱞᱟᱹᱭᱫᱟ ᱦᱳᱭ, ᱵᱟᱞᱟᱝ ᱛᱟᱯᱟᱢᱟ, ᱦᱮᱸ ᱥᱮ? ᱚᱱᱟ ᱠᱟᱱᱟ ᱠᱟᱛᱷᱟ ᱫᱚ᱾ ᱴᱷᱤᱠ ᱟᱪᱷᱮ? ᱢᱟᱱᱮ ᱫᱷᱟᱹᱨᱛᱤ ᱨᱮᱱᱟᱜ ᱨᱚᱦᱚᱥᱥᱚ ᱫᱚ ᱱᱚᱝᱠᱟᱱᱟ ᱟᱨᱠᱤ᱾ ᱮᱵᱚᱝ ᱡᱷᱚᱛᱚ ᱨᱚᱦᱚᱥᱥᱚ, ᱡᱷᱚᱛᱚ ᱠᱟᱛᱷᱟ, ᱡᱷᱚᱛᱚ ᱯᱷᱤᱞᱳᱡᱚᱯᱷᱤ, ᱡᱷᱚᱛᱚ ᱥᱟᱭᱮᱱᱥ, ᱡᱷᱚᱛᱚ ᱱᱟᱜᱟᱢ ᱥᱟᱱᱛᱟᱲ ᱴᱷᱮᱱ ᱢᱮᱱᱟᱜᱼᱟ᱾ ᱵᱩᱡᱽ ᱫᱟᱯᱮ? ᱡᱟᱦᱟᱸ ᱛᱤᱱᱟᱹᱜ ᱯᱮ ᱯᱟᱲᱦᱟᱜ ᱠᱟᱱᱟ, ᱟᱯᱮᱭᱟᱜ ᱡᱷᱚᱛᱚ ᱵᱳᱭ ᱜᱮ ᱥᱟᱱᱛᱟᱲ ᱴᱷᱮᱱ ᱢᱮᱱᱟᱜᱼᱟ᱾ ᱡᱚᱛᱚ ᱠᱷᱚᱱ ᱵᱟᱯᱮ ᱵᱩᱡᱽ ᱫᱟ, ᱩᱱ ᱠᱷᱚᱱ ᱫᱚ ᱚᱱᱟ ᱫᱚ ᱵᱟᱯᱮ ᱨᱚᱲ ᱫᱟᱲᱮᱭᱟᱜᱼᱟ᱾ ᱤᱧ ᱡᱮ ᱱᱚᱰᱮ ᱫᱤᱞ ᱠᱟᱛᱮ ᱟᱯᱮ ᱴᱷᱮᱱ ᱤᱧ ᱞᱟᱹᱭᱫᱟ, ᱤᱧ ᱡᱟᱦᱟᱸ ᱛᱤᱱᱟᱹᱜ ᱜᱮ ᱚᱱᱟᱧ ᱧᱮᱞ ᱟᱠᱟᱫᱟ, ᱮᱵᱚᱝ ᱠᱮᱴᱮᱡ ᱥᱟᱺᱦᱤᱡ ᱡᱤᱣᱤ ᱪᱟᱞᱟᱜ ᱦᱟᱹᱵᱤᱡ ᱱᱚᱣᱟᱧ ᱞᱟᱹᱭ ᱫᱟᱲᱮᱭᱟᱜᱼᱟ ᱟᱨᱠᱤ᱾ ᱪᱮᱫᱟᱜ ᱤᱧ ᱞᱟᱹᱭᱟ? ᱠᱟᱨᱚᱱ ᱟᱢ ᱫᱚᱭᱟ ᱦᱩᱰᱤᱧ ᱦᱩᱰᱤᱧ ᱠᱷᱚᱱᱟᱜ ᱵᱟᱹᱵᱩᱢ ᱧᱮᱞ ᱟᱹᱜᱩ ᱟᱠᱟᱫ ᱫᱚ, ᱟᱢᱟᱜ ᱫᱚ ᱢᱟᱭᱱᱟᱥ ᱪᱮᱫ ᱢᱮᱱᱟᱜᱼᱟ? ᱠᱷᱟᱹᱞᱤ ᱚᱱᱟ ᱴᱮᱞᱤ ᱵᱟᱹᱠᱤ ᱢᱮᱱᱟᱜᱼᱟ, ᱴᱷᱤᱠ ᱟᱪᱷᱮ? ᱛᱚ ᱚᱱᱮ ᱠᱤᱱ ᱢᱟᱭᱱᱟᱥ ᱯᱞᱟᱥ ᱟᱨ ᱢᱤᱫ ᱦᱚᱲ ᱢᱮᱱᱟᱭᱟ, ᱱᱤᱭᱚᱱᱛᱨᱚᱠ ᱡᱟᱦᱟᱸᱭ ᱠᱟᱱᱟᱭ, ᱱᱤᱭᱩᱴᱨᱟᱞ᱾ ᱱᱤᱭᱩᱴᱨᱟᱞ ᱵᱚᱞᱮ ᱠᱟᱛᱷᱟ ᱢᱮᱱᱟᱜᱼᱟ ᱥᱮ ᱵᱟᱝ? ᱟᱞᱟᱝ ᱡᱩᱫᱤ ᱞᱟᱝ ᱛᱟᱯᱟᱢ ᱠᱟᱱᱟ, ᱚᱠᱚᱭ ᱵᱤᱪᱟᱹᱨ ᱞᱟᱝ ᱟᱞᱟᱝ, ᱢᱟᱥᱮ ᱞᱟᱹᱭ ᱢᱮ? ᱟᱨ ᱛᱨᱤᱛᱤᱭᱚ ᱵᱮᱠᱛᱤ ᱡᱟᱦᱟᱸᱭ ᱠᱟᱱᱟᱭ, ᱩᱱᱤ ᱫᱚ ᱱᱤᱭᱩᱴᱨᱟᱞ ᱠᱚ ᱢᱮᱛᱟᱭ ᱠᱟᱱᱟ᱾ ᱢᱮᱱᱟᱜ ᱜᱮᱭᱟ ᱤᱞᱮᱠᱴᱨᱚᱱ, ᱯᱨᱚᱴᱚᱱ ᱟᱨ ᱱᱤᱭᱩᱴᱨᱚᱱ᱾ ᱯᱷᱤᱡᱤᱠᱥ ᱨᱮᱱᱟᱜ ᱠᱟᱛᱷᱟ ᱠᱟᱱᱟ, ᱚᱱᱟ ᱯᱩᱨᱟᱹ ᱯᱷᱤᱡᱤᱠᱥ ᱜᱮ ᱥᱟᱱᱛᱟᱲᱟᱜ ᱚᱱᱟ, ᱢᱟᱱᱮ, ᱟᱯᱮ ᱥᱤᱸᱫᱩᱨ ᱴᱤᱰᱟᱹᱜ ᱨᱮᱯᱮ ᱧᱟᱢᱟ᱾ ᱱᱟᱭᱠᱮ ᱦᱟᱲᱟᱢ ᱡᱚᱠᱷᱚᱱᱮ ᱵᱚᱸᱜᱟᱭᱮᱫᱟ, ᱚᱠᱟᱭ ᱞᱟᱹᱭᱫᱟ? ᱡᱤᱨᱳ ᱟᱱᱠᱚᱱᱥᱤᱵᱷᱮᱵᱮᱞ ᱵᱟᱣᱩᱱᱰᱟᱨᱤ, ᱚᱨᱛᱷᱟᱛ ᱴᱳᱴᱟᱞ ᱥᱚᱦᱚᱡᱳᱜᱤᱛᱟ ᱞᱟᱹᱜᱤᱫ ᱡᱩᱫᱤ ᱩᱱᱤ ᱵᱚᱸᱜᱟᱭᱟ, ᱚᱠᱟ ᱫᱟᱲᱮ ᱛᱮ ᱵᱚᱸᱜᱟᱭᱟᱭ? ᱥᱤᱸᱫᱩᱨ ᱨᱮᱱᱟᱜ ᱢᱮᱱᱮᱫ ᱫᱚ ᱚᱱᱟ ᱫᱚ ᱥᱚᱨᱜᱚ ᱢᱚᱧᱪᱚ ᱯᱟᱛᱟᱞ ᱡᱩᱫᱤ ᱢᱤᱫ ᱫᱟᱲᱮᱭᱟᱜᱼᱟᱭ, ᱯᱩᱨᱟᱹ ᱥᱳᱨᱚ ᱡᱚᱜᱚᱛ ᱦᱚᱸᱭ ᱢᱤᱫ ᱫᱟᱲᱮᱭᱟᱜᱼᱟ ᱟᱨᱠᱤ᱾ ᱚᱱᱩᱥᱚᱠᱛᱤ, ᱡᱟᱦᱟᱸ ᱥᱚᱠᱛᱤ ᱟᱢ ᱵᱟᱢ ᱧᱮᱞᱟ, ᱚᱱᱟ ᱥᱚᱠᱛᱤ ᱫᱚ ᱟᱢᱮ ᱜᱚᱡ ᱢᱮᱭᱟ, ᱦᱮᱸ ᱥᱮ ᱵᱟᱝ? ᱟᱢ ᱡᱩᱫᱤ ᱵᱷᱟᱭᱨᱟᱥ ᱢᱤᱫᱴᱟᱝ ᱵᱚᱞᱚᱣᱟᱫ ᱢᱮᱭᱟ, ᱟᱢ ᱧᱮᱞ ᱫᱟᱲᱮᱭᱟᱢ ᱵᱷᱤᱛᱨᱤ ᱨᱮ, ᱟᱢ ᱵᱷᱤᱛᱨᱤ ᱨᱮ ᱪᱟᱵᱟ ᱢᱮᱭᱟᱭ ᱟᱨᱠᱤ᱾ ᱱᱚᱜᱼᱚ ᱱᱚᱣᱟ ᱚᱱᱩᱥᱚᱠᱛᱤ ᱫᱚ ᱵᱟᱢ ᱧᱮᱞ ᱧᱟᱢ ᱫᱟᱲᱮᱭᱟᱜᱼᱟ᱾ ᱱᱚᱣᱟ ᱫᱚ ᱯᱷᱤᱡᱤᱠᱥ ᱠᱟᱱᱟ, ᱴᱷᱤᱠ ᱟᱪᱷᱮ? ᱮᱵᱚᱝ ᱱᱚᱣᱟ ᱫᱚ ᱥᱟᱱᱛᱟᱲ ᱴᱷᱮᱱ ᱢᱮᱱᱟᱜᱼᱟ, ᱵᱩᱡᱽ ᱫᱟᱯᱮ? ᱛᱟᱦᱞᱮ ᱚᱸᱰᱮ ᱠᱷᱚᱱᱟᱜ ᱜᱮ ᱟᱨᱚ ᱪᱮᱫ ᱪᱤᱠᱟᱹᱭᱮᱱᱟ? ᱚᱸᱰᱮ ᱠᱷᱚᱱᱟᱜ ᱟᱵᱟᱨ ᱛᱮᱭᱟᱨ ᱮᱱᱟ᱾ ᱪᱮᱫ ᱛᱮᱭᱟᱨ ᱮᱱᱟ? ᱯᱚᱧᱪᱚ ᱵᱷೌᱛᱤᱠ ᱩᱯᱟᱫᱟᱱ᱾ ᱵᱷೌᱛᱤᱠ ᱩᱯᱟᱫᱟᱱ ᱢᱟᱱᱮ ᱪᱮᱫ ᱠᱟ? ᱟᱢ ᱫᱚ ᱡᱟᱦᱟᱸ ᱵᱟᱢ ᱧᱮᱞᱮ ᱠᱟᱱᱟ, ᱵᱷᱩᱛ ᱮᱢ ᱧᱮᱞ ᱧᱟᱢᱮᱭᱟ? ᱵᱷᱩᱛ ᱫᱚ ᱠᱟᱛᱷᱟ ᱫᱚ ᱵᱟᱝ ᱠᱟᱱᱟ, ᱵᱟᱠᱷᱟᱱ ᱯᱮ ᱯᱟᱹᱛᱭᱟᱹᱜᱼᱟ᱾ ᱜᱚᱢᱠᱮ, ᱟᱢ ᱦᱚᱸ ᱠᱩᱥᱚᱝᱥᱠᱟᱨ ᱨᱮᱱᱟᱜ ᱠᱟᱛᱷᱟᱢ ᱞᱟᱹᱭᱮᱫᱟ᱾ ᱢᱟᱱᱮ ᱟᱯᱮ ᱵᱩᱡᱽ ᱦᱚᱪᱚ ᱞᱟᱹᱜᱤᱫ, ᱵᱷೌᱛᱤᱠ ᱡᱚᱠᱷᱚᱱ ᱠᱟᱛᱷᱟ ᱢᱮᱱᱟᱜᱼᱟ, ᱚᱱᱟ ᱵᱷೌᱛᱤᱠ ᱵᱚᱞᱮ ᱚᱱᱟ ᱢᱤᱫᱴᱟᱝ ᱨᱚᱦᱚᱥᱭᱚ ᱫᱚ ᱢᱤᱫᱴᱟᱝ ᱢᱮᱱᱟᱜᱼᱟ᱾ ᱪᱮᱫ ᱠᱟᱱᱟ ᱵᱷೌᱛᱤᱠ? ᱢᱟᱱᱮ ᱪᱮᱫ? ᱡᱟᱦᱟᱸ ᱵᱟᱢ ᱧᱮᱞ ᱧᱟᱢᱟ, ᱦᱮᱸ ᱥᱮ ᱵᱟᱝ? ᱟᱢ ᱫᱚᱢ ᱴᱷᱤᱠ ᱜᱮᱭᱟ, ᱢᱟᱭᱟᱢᱮᱢ ᱧᱮᱞ ᱧᱟᱢ ᱛᱟᱢᱟ, ᱢᱮᱱᱠᱷᱟᱱ ᱟᱢᱟᱜ ᱢᱟᱭᱟᱢ ᱛᱮ ᱚᱠᱟ ᱞᱮᱠᱟ ᱠᱟᱛᱮ ᱜᱚᱲᱦᱚᱱ ᱟᱠᱟᱱᱟ, ᱚᱱᱟᱢ ᱧᱮᱞ ᱧᱟᱢ ᱫᱟᱲᱮᱭᱟᱜᱼᱟ? ᱟᱢᱟᱜ ᱦᱚᱲᱢᱚ ᱨᱮ ᱞᱚᱞᱚ ᱢᱮᱱᱟᱜᱼᱟ, ᱧᱮᱞ ᱧᱟᱢ ᱫᱟᱲᱮᱭᱟᱜ ᱟᱢ? ᱟᱢᱟᱜ ᱦᱚᱲᱢᱚ ᱨᱮ ᱥᱮᱸᱜᱮᱞ ᱢᱮᱱᱟᱜᱼᱟ, ᱧᱮᱞ ᱧᱟᱢ ᱫᱟᱲᱮᱭᱟᱜ ᱟᱢ? ᱵᱟᱢ ᱧᱮᱞ ᱧᱟᱢ᱾ ᱟᱢᱟᱜ ᱦᱚᱲᱢᱚ ᱨᱮ ᱦᱚᱭ ᱢᱮᱱᱟᱜᱼᱟ, ᱧᱮᱞ ᱧᱟᱢ ᱫᱟᱲᱮᱭᱟᱜ ᱟᱢ? ᱟᱢ ᱚᱠᱟ ᱞᱮᱠᱟᱢ ᱥᱟᱦᱮᱫ ᱫᱟ, ᱧᱮᱞ ᱧᱟᱢᱟᱢ? ᱵᱟᱢ ᱧᱮᱞ ᱧᱟᱢᱟ᱾ ᱚᱱᱟ ᱛᱮᱜᱮ ᱱᱚᱣᱟ ᱫᱚ ᱵᱷೌᱛᱤᱠ ᱠᱚ ᱢᱮᱛᱟᱜ ᱠᱟᱱᱟ᱾ ᱯᱚᱧᱪᱚ ᱵᱷೌᱛᱤᱠ ᱩᱯᱟᱫᱟᱱ ᱟᱯᱮ ᱯᱮ ᱵᱟᱲᱟᱭᱟ᱾ ᱟᱨ ᱢᱤᱫᱴᱟᱝ ᱡᱤᱱᱤᱥ ᱟᱯᱮ ᱯᱮ ᱵᱟᱲᱟᱭᱟ, ᱟᱯᱮ ᱨᱮᱱ ᱜᱚᱲᱚᱢ ᱦᱟᱲᱟᱢ ᱠᱚ, ᱟᱛᱳ ᱨᱮᱱ ᱦᱟᱲᱟᱢ ᱠᱚ, ᱩᱱᱠᱩ ᱡᱟᱦᱟᱸᱭ ᱠᱚ ᱧᱮᱞ ᱟᱠᱟᱫᱟ ᱥᱮ ᱠᱚ ᱞᱟᱹᱭ ᱟᱠᱟᱫᱟ ᱡᱮ ᱢᱟᱹᱱᱢᱤ ᱦᱚᱲᱢᱚ ᱫᱚ ᱵᱟᱝᱢᱟ ᱢᱚᱬᱮ ᱜᱚᱴᱟᱝ ᱥᱩᱫᱟᱹ ᱛᱮ ᱛᱮᱭᱟᱨ ᱢᱮᱱᱟᱜᱼᱟ᱾ ᱵᱩᱡᱽ ᱫᱟᱯᱮ? ᱡᱩᱫᱤ ᱵᱟᱯᱮ ᱟᱸᱡᱚᱢ ᱟᱠᱟᱫ ᱠᱷᱟᱱ ᱤᱧ ᱞᱟᱹᱭ ᱫᱟᱹᱧ, ᱱᱚᱜᱼᱚ ᱱᱟ ᱟᱵᱚᱣᱟᱜ ᱡᱮ ᱢᱟᱹᱱᱢᱤ ᱦᱤᱭᱩᱢᱮᱱ ᱵᱚᱰᱤ ᱡᱟᱦᱟᱸ ᱠᱟᱱᱟ ᱥᱮ ᱵᱟᱝ, ᱱᱚᱣᱟ ᱫᱚ ᱢᱚᱬᱮ ᱜᱚᱴᱟᱝ ᱥᱩᱫᱟᱹ ᱛᱮ ᱞᱟᱹᱭ ᱟᱠᱚ ᱛᱮᱭᱟᱨ ᱢᱮᱱᱟᱜᱼᱟ᱾ ᱴᱷᱤᱠ ᱟᱪᱷᱮ? ᱱᱚᱣᱟ ᱫᱚ ᱠᱩᱥᱚᱝᱥᱠᱟᱨ ᱠᱟᱛᱷᱟ ᱫᱚ ᱵᱟᱝ ᱠᱟᱱᱟ, ᱱᱚᱣᱟ ᱫᱚ ᱵᱤᱜᱽᱜᱟᱱ ᱨᱮᱱᱟᱜ ᱠᱟᱛᱷᱟ ᱠᱟᱱᱟ᱾ ᱢᱮᱱᱠᱷᱟᱱ ᱱᱩᱱ ᱫᱤᱱ ᱟᱵᱚ ᱡᱩᱫᱤ ᱚᱱᱟ ᱠᱟᱛᱷᱟ ᱵᱟᱵᱚᱱ ᱪᱚᱨᱪᱟᱭᱟ, ᱵᱟᱵᱚᱱ ᱵᱩᱡᱟ, ᱵᱮᱠᱷᱟ ᱨᱮᱱᱟᱜ ᱵᱟᱵᱚᱱ ᱪᱮᱥᱴᱟᱭᱟ, ᱜᱚᱵᱮᱥᱚᱱᱟ ᱨᱮᱱᱟᱜ ᱵᱟᱵᱚᱱ ᱪᱮᱥᱴᱟᱭᱟ, ᱛᱟᱦᱚᱞᱮ ᱵᱚᱱ ᱞᱟᱹᱭᱟ ᱥᱟᱱᱛᱟᱲ ᱠᱚᱣᱟᱜ ᱠᱟᱛᱷᱟ ᱫᱚ ᱠᱩᱥᱚᱝᱥᱠᱟᱨ ᱠᱟᱱᱟ ᱟᱨ ᱦᱟᱹᱱᱠᱩᱣᱟᱜ ᱠᱟᱛᱷᱟ ᱫᱚ ᱵᱤᱜᱽᱜᱟᱱ ᱠᱟᱱᱟ᱾ ᱟᱵᱚᱣᱟᱜ ᱡᱟᱦᱟᱸ ᱢᱚᱬᱮ ᱠᱚ ᱥᱤᱥᱴᱮᱢ ᱢᱮᱱᱟᱜᱼᱟ ᱥᱮ ᱵᱟᱝ, ᱚᱸᱰᱮ ᱠᱷᱚᱱᱟᱜ ᱜᱮ ᱚᱱᱟ ᱫᱚ ᱥᱤᱥᱴᱮᱢ ᱦᱮᱡ ᱠᱟᱱᱟ᱾ ᱚᱠᱟ ᱥᱤᱥᱴᱮᱢ ᱠᱟᱱᱟ ᱢᱟᱥᱮ ᱞᱟᱹᱭ ᱯᱮ? ᱚᱱᱟ ᱫᱚ ᱯᱩᱨᱟᱹ ᱥᱳᱨᱚ ᱥᱤᱥᱴᱮᱢ ᱜᱮ ᱥᱟᱱᱛᱟᱲ ᱴᱷᱮᱱ ᱢᱮᱱᱟᱜᱼᱟ᱾ ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ, ᱥᱮᱨᱮᱧ ᱯᱮ ᱟᱸᱡᱚᱢ ᱟᱠᱟᱫᱟ? ᱪᱮᱫ ᱫᱚ ᱟᱹᱪᱩᱨ ᱵᱤᱦᱩᱨ, ᱪᱮᱫ ᱫᱚ ᱥᱮᱸᱜᱮᱞ, ᱪᱮᱫ ᱫᱚ ᱛᱤᱛᱤ, ᱚᱱᱟ ᱪᱮᱫᱟᱜ ᱠᱚ ᱢᱮᱱᱫᱟ? ᱚᱨᱛᱷᱟᱛ ᱪᱚᱱᱫᱨᱚ ᱥᱩᱨᱡᱚ ᱨᱮᱱᱟᱜ ᱥᱚᱢᱯᱚᱨᱠᱚ ᱪᱮᱫ ᱟᱨ ᱯᱨᱤᱛᱷᱤᱵᱤ ᱥᱩᱨᱡᱚ ᱥᱚᱢᱯᱚᱨᱠᱚ ᱪᱮᱫ ᱠᱟᱱᱟ? ᱚᱠᱟ ᱞᱮᱠᱟᱱ ᱚᱴᱩᱴ ᱵᱚᱱᱫᱷᱚᱱ ᱠᱟᱱᱟ ᱚᱱᱟ? ᱡᱮᱢᱚᱱ ᱵᱟᱯᱞᱟ ᱨᱮᱠᱚ ᱥᱮᱨᱮᱧᱟ, ᱟᱨ ᱢᱟᱱᱮ ᱡᱟᱦᱮᱨ ᱨᱮᱦᱚᱸ ᱠᱚ ᱥᱮᱨᱮᱧᱟ᱾ ᱡᱮᱢᱚᱱ ᱵᱟᱯᱞᱟ ᱨᱮ ᱡᱩᱫᱤ ᱩᱱᱠᱤᱱ ᱥᱟᱵ ᱠᱟᱛᱮ ᱠᱚ ᱟᱹᱪᱩᱨᱮᱫ ᱠᱤᱱᱟ, ᱥᱩᱱᱩᱢ ᱥᱟᱥᱟᱝᱮᱫ ᱠᱤᱱᱟ ᱠᱚ ᱡᱚᱠᱷᱚᱱ, ᱪᱮᱫ ᱠᱚ ᱠᱷᱚᱡᱚᱜ ᱠᱟᱱᱟ ᱩᱱᱠᱩ ᱢᱚᱬᱮ ᱦᱚᱲ ᱠᱚ? ᱩᱱᱠᱤᱱᱟᱜ ᱵᱚᱱᱫᱷᱚᱱ ᱫᱚ ᱚᱱᱠᱟ ᱦᱩᱭᱩᱜ ᱢᱟ᱾ ᱢᱟᱱᱮ ᱪᱮᱫ ᱞᱮᱠᱟ? ᱥᱩᱨᱡᱚ ᱟᱨ ᱯᱨᱤᱛᱷᱤᱵᱤ ᱨᱮᱭᱟᱜ ᱥᱚᱢᱯᱚᱨᱠᱚ ᱡᱩᱫᱤ ᱪᱟᱵᱟᱜᱼᱟ, ᱛᱟᱦᱮᱱᱟ ᱫᱷᱟᱹᱨᱛᱤ? ᱦᱮᱸ, ᱵᱟᱝ ᱛᱟᱦᱮᱱᱟ, ᱪᱟᱵᱟᱜᱼᱟ᱾ ᱛᱟᱦᱞᱮ ᱩᱱᱠᱤᱱ ᱡᱟᱦᱟᱸᱭ ᱵᱟᱨᱭᱟ ᱵᱚᱱ ᱵᱟᱹᱦᱩ ᱡᱟᱶᱟᱭᱮᱫ ᱠᱤᱱᱟ, ᱥᱮ ᱚᱱᱮ ᱡᱟᱦᱮᱨ ᱨᱮ ᱡᱟᱦᱟᱸᱭ ᱠᱚ ᱵᱚᱸᱜᱟᱭᱮᱫᱟ, ᱚᱱᱟ ᱨᱮᱱᱟᱜ ᱜᱤᱛ ᱜᱮᱠᱚ ᱜᱟᱦᱟᱣ ᱮᱫᱟ, ᱛᱟᱦᱞᱮ ᱚᱱᱟ ᱯᱷᱤᱞᱳᱡᱚᱯᱷᱤ ᱫᱚ ᱪᱮᱫᱟᱜ, ᱪᱮᱫ ᱠᱷᱟᱹᱛᱤᱨ ᱠᱚ ᱜᱟᱦᱟᱣ ᱮᱫᱟ, ᱚᱱᱟ ᱵᱩᱡᱽ ᱞᱟᱜᱟᱜᱼᱟ᱾ ᱛᱚ ᱩᱱᱟᱹᱜ ᱜᱟᱹᱦᱤᱨ ᱟᱵᱚᱱᱟᱜ, ᱢᱟᱱᱮ ᱟᱵᱚᱱᱟᱜ ᱥᱟᱶᱛᱟ ᱨᱮᱱᱟᱜ ᱟᱹᱱ ᱟᱹᱨᱤ ᱥᱮ ᱡᱟᱦᱟᱸ ᱨᱤᱪᱩᱭᱮᱞᱥ ᱟᱵᱚᱣᱟᱜ ᱡᱟᱦᱟᱸ ᱢᱮᱱᱟᱜᱼᱟ, ᱛᱚ ᱚᱸᱰᱮ ᱠᱷᱚᱱᱟᱜ ᱜᱮ ᱚᱱᱟ ᱡᱷᱚᱛᱚ ᱡᱟᱦᱟᱸ ᱛᱤᱱᱟᱹᱜ ᱮᱱᱮᱡ ᱥᱮᱨᱮᱧ, ᱡᱟᱦᱟᱸ ᱛᱤᱱᱟᱹᱜ ᱨᱩ ᱨᱟᱦᱟ, ᱡᱟᱦᱟᱸ ᱛᱤᱱᱟᱹᱜ ᱥᱤᱥᱴᱮᱢ, ᱡᱷᱚᱛᱚ ᱜᱮ ᱠᱤᱱᱛᱩ ᱚᱱᱟ ᱨᱮᱱᱟᱜ᱾ ᱚᱸᱰᱮ ᱜᱮ ᱧᱮᱞ ᱯᱮ, ᱟᱨ ᱢᱤᱫᱴᱟᱝ ᱡᱤᱱᱤᱥ ᱪᱮᱫ ᱢᱮᱱᱟᱜᱼᱟ, ᱡᱮᱢᱚᱱ ᱢᱟᱹᱱᱢᱤ ᱡᱟᱦᱟᱸᱭ ᱢᱚᱬᱮ ᱜᱚᱴᱟᱝ ᱥᱩᱫᱟᱹ ᱛᱮᱠᱚ ᱵᱮᱱᱟᱣ ᱮᱱᱟ ᱥᱮ ᱵᱟᱝ, ᱚᱱᱟ ᱫᱚ ᱯᱷᱤᱞᱳᱡᱚᱯᱷᱤᱧ ᱞᱟᱹᱭᱟᱫ ᱯᱮᱭᱟ᱾ ᱤᱝᱨᱮᱡᱤ ᱛᱮ ᱡᱩᱫᱤ ᱯᱮ ᱯᱟᱲᱦᱟᱣᱟ, ᱤᱛᱷᱟᱨ, ᱮᱭᱟᱨᱤᱭᱮᱞ, ᱥᱚᱞᱤᱰ, ᱣᱟᱴᱟᱨ, ᱱᱚᱣᱟ ᱠᱚ᱾ ᱟᱢᱟᱜ ᱦᱚᱲᱢᱚ ᱨᱮ ᱫᱟᱜ ᱢᱮᱱᱟᱜᱼᱟ, ᱟᱢᱟᱜ ᱦᱚᱲᱢᱚ ᱨᱮ ᱦᱟᱥᱟ ᱦᱚᱸ ᱢᱮᱱᱟᱜᱼᱟ, ᱦᱚᱭ ᱡᱤᱣᱤ ᱦᱟᱥᱟ ᱦᱚᱲᱢᱚ, ᱴᱷᱤᱠ ᱟᱪᱷᱮ? ᱚᱱᱟ ᱠᱷᱚᱱᱟᱜ ᱜᱮ ᱟᱢᱟᱜ ᱫᱚ, ᱟᱢᱟᱜ ᱯᱩᱨᱟᱹ ᱵᱚᱰᱤᱴᱟᱜ ᱜᱚᱴᱷᱚᱱ ᱟᱠᱟᱱᱟ᱾ ᱚᱱᱟ ᱢᱚᱬᱮ ᱜᱚᱴᱟᱝ ᱤᱱᱫᱨᱤᱭᱚ, ᱯᱚᱧᱪᱚ ᱵᱷᱳᱣᱛᱤᱠ ᱩᱯᱟᱫᱟᱱ ᱫᱟᱨᱟ ᱜᱚᱴᱷᱤᱛᱚ᱾ ᱩᱱᱠᱩ ᱢᱟᱹᱱᱢᱤ ᱴᱷᱮᱱ ᱦᱚᱸ ᱢᱚᱬᱮ ᱜᱚᱴᱟᱝ ᱤᱱᱫᱨᱤᱭᱚ ᱡᱟᱦᱟᱸ ᱠᱟᱱᱟ, ᱯᱚᱧᱪᱚ ᱤᱱᱫᱨᱤᱭᱚ ᱪᱮᱫ ᱠᱚ ᱢᱟ ᱞᱟᱹᱭ ᱯᱮ? ᱪᱚᱠᱠᱷᱩ, ᱠᱚᱨᱱᱚ, ᱱᱟᱥᱤᱠᱟ, ᱡᱤᱦ്ᱵᱟ, ᱛᱚᱠ, ᱦᱮᱸ ᱥᱮ ᱵᱟᱝ? ᱢᱚᱬᱮ ᱜᱚᱴᱟᱝ ᱤᱱᱫᱨᱤᱭᱚ ᱛᱮ ᱢᱤᱫᱴᱟᱝ ᱦᱚᱲ ᱠᱤᱱᱛᱩ ᱟᱡ ᱥᱤᱠᱤᱭᱩᱨᱤᱴᱤ ᱧᱟᱢ ᱮᱫᱟᱭ᱾ ᱤᱧ ᱢᱮᱫ ᱢᱮᱱᱟᱜ ᱛᱤᱧ ᱛᱮᱧ ᱧᱮᱞ ᱴᱷᱟᱹᱣᱠᱟᱹᱭᱮᱫ ᱯᱮᱭᱟ ᱛᱚ, ᱦᱮᱸ ᱥᱮ ᱵᱟᱝ? ᱤᱧ ᱡᱩᱫᱤ ᱧᱮᱞ ᱯᱮᱭᱟ ᱚᱸᱰᱮ ᱠᱷᱚᱱ ᱯᱮ ᱪᱟᱯᱟᱫ ᱤᱧᱟ, ᱥᱟᱵᱼᱟ ᱥᱮ ᱵᱟᱝ? ᱢᱟ ᱞᱟᱹᱭ ᱯᱮ, ᱦᱮᱸ ᱥᱮ? ᱟᱨ ᱟᱞᱟᱝ ᱢᱮᱱᱟᱜ ᱛᱤᱧᱟ, ᱤᱧ ᱨᱚᱲᱟ, ᱞᱩᱛᱩᱨ ᱢᱮᱱᱟᱜ ᱛᱤᱧᱟ, ᱤᱧ ᱟᱸᱡᱚᱢᱟ, ᱢᱩ ᱢᱮᱱᱟᱜ ᱛᱤᱧᱟ, ᱤᱧ ᱥᱟᱦᱮᱫᱟ, ᱦᱟᱨᱛᱟ ᱢᱮᱱᱟᱜ ᱛᱤᱧᱟ, ᱢᱩᱡ ᱡᱩᱫᱤ ᱜᱮᱨᱮᱧᱟ, ᱤᱧ ᱟᱹᱭᱠᱟᱹᱣ ᱧᱟᱢᱟ, ᱚᱱᱩᱵᱷᱚᱵ ᱥᱚᱠᱛᱤ ᱧᱟᱢᱟ, ᱦᱮᱸ ᱥᱮ ᱵᱟᱝ? ᱛᱟᱨ ᱢᱟᱱᱮ ᱤᱧ ᱡᱩᱫᱤ ᱢᱮᱫ ᱵᱟᱝ ᱛᱟᱦᱮᱱ ᱛᱤᱧᱟ, ᱛᱟᱦᱚᱞᱮ ᱫᱚ ᱩᱱᱤ ᱫᱟᱫᱟ ᱫᱚᱭ ᱦᱮᱱᱰᱤᱠᱮᱯ ᱜᱮᱭᱟ, ᱱᱚᱣᱟ ᱯᱮ ᱞᱟᱹᱭ ᱠᱮᱭᱟ ᱯᱮ᱾ ᱩᱱᱤ ᱦᱮᱱᱰᱤᱠᱮᱯ ᱫᱟᱫᱟᱭ ᱦᱮᱡ ᱞᱮᱱᱟ, ᱟᱹᱰᱤ ᱜᱟᱱᱮ ᱜᱟᱞᱢᱟᱨᱟᱣ ᱦᱚᱴᱚᱣᱟᱫ ᱞᱮᱭᱟ, ᱟᱹᱰᱤ ᱜᱟᱱ ᱞᱮ ᱵᱩᱡᱽ ᱠᱮᱫᱟ ᱟᱨ ᱟᱹᱰᱤ ᱜᱟᱱ ᱵᱟᱞᱮ ᱵᱩᱡᱽ ᱫᱟᱲᱮᱭᱟᱫᱟ, ᱦᱮᱸ ᱥᱮ? ᱥᱮ ᱤᱧᱟᱹᱜ ᱡᱩᱫᱤ ᱢᱩ ᱫᱚ ᱛᱟᱦᱮᱱ ᱜᱮᱭᱟ, ᱵᱟᱭ ᱵᱟᱧᱪᱟᱜᱼᱟ, ᱦᱮᱸ ᱥᱮ? ᱢᱚᱱᱮ ᱠᱟᱜ ᱯᱮ ᱞᱩᱛᱩᱨ ᱵᱟᱝ ᱛᱟᱦᱮᱱ ᱛᱤᱧᱟ, ᱛᱟᱦᱚᱞᱮ ᱦᱮᱱᱰᱤᱠᱮᱯ ᱥᱟᱨᱴᱤᱯᱷᱤᱠᱮᱴ ᱫᱚ ᱤᱧᱤᱧ ᱧᱟᱢᱟ, ᱪᱟᱦᱮ ᱯᱟᱨᱥᱮᱱᱴᱮᱡᱽ ᱚᱱᱟ ᱨᱮᱱᱟᱜ 10% ᱦᱩᱭ ᱫᱟᱲᱮᱭᱟᱜᱼᱟ, 90% ᱵᱟᱝ ᱜᱮ ᱵᱟᱝ, ᱢᱮᱱᱠᱷᱟᱱ ᱦᱮᱱᱰᱤᱠᱮᱯ ᱥᱟᱨᱴᱤᱯᱷᱤᱠᱮᱴ ᱤᱧ ᱧᱟᱢᱟ᱾ ᱯᱟᱨᱥᱮᱱᱴᱮᱡᱽ ᱦᱚᱭᱛᱳ ᱠᱚᱢ, ᱢᱮᱱᱠᱷᱟᱱ ᱤᱧ ᱫᱚ ᱢᱟᱱᱮ ᱪᱮᱫ ᱞᱮᱠᱟᱱ ᱤᱱᱠᱚᱢᱯᱞᱤᱴ ᱠᱟᱹᱱᱟᱹᱧ᱾ ᱛᱟᱦᱚᱞᱮ ᱧᱮᱞ ᱯᱮ, ᱢᱤᱫᱴᱟᱝ ᱢᱟᱹᱱᱢᱤ ᱞᱟᱹᱜᱤᱫ ᱡᱩᱫᱤ ᱯᱚᱧᱪᱚ ᱤᱱᱫᱨᱤᱭᱚ ᱫᱚ ᱢᱤᱫᱴᱟᱝ ᱥᱮᱠᱤᱭᱩᱨᱮᱥᱤ ᱠᱟᱱᱟ, ᱴᱷᱤᱠ ᱟᱪᱷᱮ, ᱯᱚᱧᱪᱚ ᱤᱱᱫᱨᱤᱭᱚ ᱤᱧ ᱴᱷᱮᱱ ᱡᱩᱫᱤ ᱛᱟᱦᱮᱱᱟ, ᱤᱧ ᱡᱷᱚᱛᱚ ᱠᱤᱪᱷᱩ ᱤᱧ ᱛᱮᱜᱮᱧ ᱠᱟᱹᱢᱤ ᱫᱟᱲᱮᱭᱟᱜᱼᱟ᱾ ᱡᱮᱢᱚᱱ ᱢᱮᱫ ᱵᱟᱝ ᱛᱟᱦᱮᱸ ᱞᱮᱱ ᱛᱤᱧ ᱠᱷᱟᱱ ᱡᱟᱦᱟᱸᱭ ᱜᱮ ᱦᱚᱭᱛᱳ ᱥᱟᱵ ᱤᱫᱤᱧᱟ ᱠᱚ ᱡᱟᱦᱟᱸᱭ ᱜᱮ, ᱦᱮᱸ ᱥᱮ ᱵᱟᱝ? ᱢᱟᱱᱮ ᱤᱧ ᱛᱮ ᱤᱧ ᱵᱟᱧᱪᱟᱣ ᱫᱟᱲᱮᱭᱟᱜ ᱠᱟᱱᱟ? ᱵᱟᱝ ᱜᱮ᱾ ᱛᱟᱦᱚᱞᱮ ᱟᱯᱮ ᱪᱤᱱᱛᱟᱹᱭ ᱯᱮ, ᱡᱩᱠᱛᱤᱵᱟᱫ ᱱᱚᱰᱮ ᱪᱮᱫ ᱮ ᱞᱟᱹᱭᱟ? ᱡᱮ ᱢᱤᱫᱴᱟᱝ ᱢᱟᱹᱱᱢᱤ ᱞᱟᱹᱜᱤᱫ ᱡᱩᱫᱤ ᱚᱱᱟ ᱢᱚᱬᱮ ᱜᱚᱴᱟᱝ ᱤᱱᱫᱨᱤᱭᱚ, ᱢᱚᱬᱮ ᱜᱚᱴᱟᱝ ᱥᱤᱥᱴᱮᱢ ᱡᱩᱫᱤ ᱢᱟᱱᱮ ᱟᱭᱟᱜ ᱵᱟᱧᱪᱟᱜ ᱛᱟᱦᱮᱱ ᱨᱮᱱᱟᱜ ᱢᱤᱫᱴᱟᱝ ᱟᱥᱚᱞ ᱩᱯᱟᱫᱟᱱ ᱠᱟᱱ ᱠᱷᱟᱱ, ᱟᱥᱞᱤ ᱢᱟᱱᱮ ᱥᱤᱥᱴᱮᱢ ᱠᱟᱱ ᱠᱷᱟᱱ, ᱛᱟᱦᱚᱞᱮ ᱦᱟᱡᱟᱨ ᱦᱟᱡᱟᱨ ᱦᱚᱲ ᱢᱟᱹᱱᱢᱤᱭᱟᱜ ᱤᱱᱟᱹ ᱥᱤᱥᱴᱮᱢ ᱛᱮᱜᱮ ᱛᱚᱠᱚ ᱵᱟᱧᱪᱟᱜᱼᱟ, ᱦᱮᱸ ᱥᱮ? ᱡᱟᱦᱟᱸᱭ ᱦᱚᱲᱟᱜ ᱢᱚᱬᱮ ᱜᱚᱴᱟᱝ ᱩᱯᱟᱫᱟᱱ ᱛᱟᱦᱮᱱ ᱛᱟᱭᱟ, ᱩᱱᱤ ᱫᱚ ᱟᱫᱚ ᱢᱟᱱᱮ ᱦᱮᱱᱰᱤᱠᱮᱯ ᱫᱚᱭ ᱵᱟᱝ ᱠᱟᱱᱟ, ᱦᱮᱸ ᱥᱮ ᱵᱟᱝ? ᱩᱱᱤ ᱫᱚ ᱟᱡ ᱞᱮᱠᱟ ᱠᱟᱛᱮ ᱩᱱᱤ ᱛᱟᱦᱮᱸ ᱫᱟᱲᱮᱭᱟᱜᱼᱟ᱾ ᱛᱟᱦᱚᱞᱮ ᱟᱯᱮ ᱡᱮᱢᱚᱱ ᱚᱝᱠᱚ ᱯᱮ ᱠᱚᱨᱟᱣᱟ, ᱵᱤᱡᱽ ᱜᱚᱱᱤᱛ, a square plus b square, ᱦᱮᱸ? ᱚᱱᱟ ᱫᱚ ᱢᱤᱫᱴᱟᱝ ᱥᱩᱛᱨᱚ ᱠᱟᱱᱟ ᱛᱚ, a square plus b square ᱥᱚᱢᱟᱱ ᱪᱮᱫ ᱦᱩᱭᱩᱜᱼᱟ? a square plus 2ab plus b square, ᱦᱮᱸ ᱥᱮ? ᱱᱚᱣᱟ ᱢᱤᱫᱴᱟᱝ ᱥᱩᱛᱨᱚ ᱠᱟᱱᱟ᱾ ᱱᱚᱣᱟ ᱥᱩᱛᱨᱚ ᱛᱮ ᱦᱟᱡᱟᱨ ᱦᱟᱡᱟᱨ ᱵᱤᱡᱽ ᱜᱚᱱᱤᱛ ᱠᱚᱨᱟᱣ ᱜᱟᱱᱚᱜᱼᱟ, ᱦᱳᱭ ᱥᱮ ᱵᱟᱝ? ᱦᱮᱸ ᱥᱮ? ᱠᱚᱨᱟᱣ ᱜᱟᱱᱚᱜᱼᱟ᱾ ᱴᱷᱤᱠ ᱚᱱᱠᱟ ᱜᱮ ᱢᱤᱫᱴᱟᱝ ᱢᱚᱬᱮ ᱜᱚᱴᱟᱝ ᱩᱯᱟᱫᱟᱱ ᱛᱮ, ᱢᱤᱫᱴᱟᱝ ᱢᱚᱬᱮ ᱜᱚᱴᱟᱝ ᱥᱤᱥᱴᱮᱢ ᱛᱮ, ᱢᱤᱫᱴᱟᱝ ᱢᱚᱬᱮ ᱦᱚᱲ ᱥᱤᱥᱴᱮᱢ ᱛᱮ ᱡᱩᱫᱤ ᱢᱤᱫ ᱦᱚᱲᱮ ᱨᱚᱠᱠᱷᱟᱜ ᱠᱟᱱ ᱠᱷᱟᱱ, ᱦᱟᱡᱟᱨ ᱦᱟᱡᱟᱨ ᱦᱚᱲ ᱚᱱᱟ ᱛᱮᱠᱚ ᱨᱚᱠᱠᱷᱟᱜᱼᱟ᱾ ᱢᱚᱬᱮ ᱠᱚ ᱥᱤᱥᱴᱮᱢ ᱨᱮᱱᱟᱜ ᱵᱩᱡᱽ ᱫᱟᱯᱮ ᱵᱮᱯᱟᱨᱴᱟᱜ, ᱡᱩᱠᱛᱤᱵᱟᱫᱴᱟᱜ, ᱴᱷᱤᱠ ᱟᱪᱷᱮ? ᱟᱨ ᱪᱮᱫ ᱵᱩᱡᱷᱟᱹᱜᱼᱟ? ᱡᱮᱢᱚᱱ ᱢᱚᱬᱮ ᱦᱚᱲ ᱫᱚ ᱦᱳᱞ ᱵᱷᱤᱞᱮᱡᱟᱨᱥ ᱠᱚ ᱵᱩᱡᱷᱟᱹᱜᱼᱟ᱾ ᱟᱢ ᱫᱟᱞ ᱠᱟᱹᱫᱤᱧ, ᱢᱚᱬᱮ ᱦᱚᱲ ᱞᱟᱝ ᱡᱟᱣᱨᱟ ᱟᱢᱟ, ᱵᱟᱹᱦᱩ ᱡᱩᱫᱤ ᱫᱟᱞ ᱢᱮᱭᱟ, ᱟᱢ ᱡᱩᱫᱤ ᱵᱟᱹᱦᱩᱢ ᱫᱟᱞᱮᱭᱟ, ᱵᱟᱹᱦᱩ ᱪᱮᱫ ᱮ ᱢᱮᱛᱟᱢᱟ? ᱢᱮᱛᱟᱢᱟᱭ, ᱟᱢ ᱫᱟᱞ ᱠᱟᱹᱫᱤᱧᱟᱢ ᱛᱚ, ᱢᱚᱬᱮ ᱦᱚᱲ ᱞᱟᱝ ᱡᱟᱣᱨᱟ ᱟᱢᱟ᱾ ᱟᱪᱪᱷᱟ, ᱢᱚᱬᱮ ᱦᱚᱲ ᱢᱟᱱᱮ ᱠᱤ 1, 2, 3, 4, 5 ᱥᱩᱢᱩᱝ? ᱦᱳᱞ ᱵᱷᱤᱞᱮᱡᱟᱨᱥ ᱠᱟᱱᱟ ᱠᱚ᱾ ᱴᱷᱤᱠ ᱚᱱᱠᱟ ᱜᱮ ᱡᱟᱦᱮᱨ ᱨᱮᱦᱚᱸ ᱡᱟᱦᱟᱸᱭ ᱢᱚᱬᱮ ᱠᱚ ᱛᱩᱨᱩᱭ ᱠᱚ ᱟᱵᱚ ᱵᱚᱱ ᱵᱚᱸᱜᱟ ᱟᱠᱟᱱ, ᱚᱱᱟ ᱥᱤᱥᱴᱮᱢ ᱜᱮ ᱦᱮᱡ ᱠᱟᱱᱟ᱾ ᱡᱮᱢᱚᱱ ᱢᱚᱬᱮ ᱠᱚ ᱛᱩᱨᱩᱭ ᱠᱚ ᱵᱚᱸᱜᱟ ᱞᱮᱠᱟ ᱠᱟᱛᱮ ᱟᱵᱚ ᱵᱚᱱ ᱧᱟᱢ ᱟᱹᱜᱩ ᱟᱠᱟᱫ ᱠᱚᱣᱟ, ᱵᱩᱡᱽ ᱟᱹᱜᱩ ᱟᱠᱟᱫᱟ ᱵᱚᱱ, ᱴᱷᱤᱠ ᱟᱪᱷᱮ? ᱢᱮᱱᱠᱷᱟᱱ ᱵᱷᱤᱛᱤᱨ ᱪᱮᱫ ᱠᱟᱱᱟ? ᱡᱮᱢᱚᱱ ᱥᱚᱲᱚ ᱨᱤᱯᱩ ᱟᱯᱮ ᱯᱮ ᱟᱸᱡᱚᱢ ᱟᱠᱟᱫᱟ, ᱪᱮᱫ ᱠᱟᱱᱟ ᱥᱚᱲᱚ ᱨᱤᱯᱩ? ᱟᱯᱮ ᱡᱩᱫᱤ ᱵᱟᱝᱞᱟ ᱥᱮᱫ ᱛᱮᱯᱮ ᱪᱟᱞᱟᱜᱼᱟ, ᱤᱧ ᱫᱚ ᱥᱚᱲᱚ ᱨᱤᱯᱩ ᱥᱮᱫ, ᱩᱱᱠᱩ ᱥᱮᱫ ᱫᱚ ᱵᱟᱹᱧ ᱪᱟᱞᱟᱜᱼᱟ᱾ ᱢᱚᱬᱮ ᱛᱩᱨᱩᱭ ᱠᱚᱣᱟᱜ ᱠᱟᱛᱷᱟ ᱤᱧ ᱡᱩᱫᱤ ᱱᱚᱰᱮᱧ ᱟᱸᱡᱚᱢ ᱟᱠᱟᱫ ᱠᱷᱟᱱ ᱥᱟᱱᱛᱟᱲ ᱴᱷᱮᱱ, ᱚᱱᱟ ᱞᱮᱠᱟ ᱠᱟᱛᱮ ᱜᱤᱧ ᱞᱟᱹᱭᱟ, ᱠᱟᱨᱚᱱ ᱥᱟᱱᱛᱟᱲ ᱥᱟᱶᱛᱟ ᱜᱮ ᱡᱚᱛᱚ ᱠᱷᱚᱱᱟᱜ ᱢᱟᱨᱮ, ᱴᱷᱤᱠ ᱟᱪᱷᱮ? ᱠᱟᱨᱚᱱ ᱥᱟᱱᱛᱟᱲ ᱥᱟᱶᱛᱟ ᱜᱮ ᱡᱚᱢᱥᱤᱢ ᱵᱤᱱᱛᱤ ᱨᱮᱱᱟᱜ, ᱡᱚᱢᱥᱤᱢ ᱵᱤᱱᱛᱤ ᱢᱟᱫᱽᱫᱷᱚᱢ ᱠᱟᱛᱮ ᱣᱟᱨᱞᱰ ᱚᱠᱟ ᱞᱮᱠᱟ ᱠᱟᱛᱮ ᱠᱨᱤᱭᱮᱥᱚᱱ ᱞᱮᱱ ᱛᱟᱦᱮᱱᱟ, ᱚᱱᱟ ᱫᱚ ᱥᱟᱱᱛᱟᱲ ᱠᱚ ᱞᱟᱹᱭ ᱞᱮᱫ ᱛᱟᱦᱮᱱᱟ, ᱮᱵᱚᱝ ᱚᱱᱟ ᱵᱤᱜᱽᱜᱟᱱ ᱥᱟᱞᱟᱜ ᱢᱤᱞᱟᱹᱜ ᱠᱟᱱᱟ᱾ ᱢᱟᱱᱣᱟ ᱥᱤᱨᱡᱚᱱ ᱨᱮᱱᱟᱜ ᱠᱟᱛᱷᱟ, ᱫᱷᱟᱹᱨᱛᱤ ᱥᱤᱨᱡᱚᱱ ᱨᱮᱱᱟᱜ ᱠᱟᱛᱷᱟ ᱩᱱᱠᱩ ᱥᱟᱱᱛᱟᱲ ᱴᱷᱮᱱ ᱜᱮ ᱢᱮᱱᱟᱜᱼᱟ, ᱮᱵᱚᱝ ᱚᱱᱟ ᱥᱟᱞᱟᱜ ᱡᱩᱠᱛᱤᱵᱟᱫ ᱫᱚ ᱯᱩᱨᱟᱹ ᱵᱤᱜᱽᱜᱟᱱ ᱵᱷᱤᱛᱛᱤᱠ ᱡᱩᱠᱛᱤᱵᱟᱫ ᱴᱟᱜ ᱫᱚ ᱢᱤᱞᱟᱹᱜ ᱠᱟᱱᱟ᱾ ᱱᱚᱣᱟ ᱠᱚ ᱱᱩᱱᱟᱹᱜ ᱠᱟᱛᱷᱟ ᱞᱟᱹᱭ ᱨᱮᱱᱟᱜ ᱠᱟᱨᱚᱱ ᱫᱚ ᱪᱮᱫ? ᱟᱵᱚ ᱫᱚ ᱚᱱᱟ ᱨᱮᱱ ᱚᱱᱩᱜᱟᱢᱤ ᱠᱟᱱᱟ ᱵᱚᱱ, ᱚᱱᱩᱥᱚᱨᱚᱱᱠᱟᱨᱤ ᱠᱟᱱᱟ ᱵᱚᱱ, ᱦᱮᱸ ᱥᱮ? ᱡᱩᱫᱤ ᱢᱚᱬᱮ ᱠᱚ ᱥᱤᱥᱴᱮᱢ ᱚᱠᱚᱭ ᱢᱮᱱᱟᱭᱟ? ᱟᱵᱚ ᱢᱮᱱᱟᱜ ᱵᱚᱱᱟ᱾ ᱡᱟᱦᱮᱨ ᱚᱠᱚᱭ ᱵᱚᱸᱜᱟᱭᱮᱫᱟ? ᱟᱵᱚ ᱵᱚᱱ ᱵᱚᱸᱜᱟᱭᱮᱫᱟ, ᱦᱮᱸ ᱥᱮ ᱵᱟᱝ? ᱦᱮᱲᱟᱜ ᱥᱤᱢ, ᱯᱩᱸᱰ ᱥᱤᱢ, ᱟᱨᱟᱜ ᱥᱤᱢ ᱚᱠᱚᱭ ᱵᱚᱸᱜᱟᱭᱮᱫ ᱠᱚᱣᱟ? ᱟᱵᱚ ᱵᱚᱱ ᱵᱚᱸᱜᱟᱭᱮᱫ ᱠᱚᱣᱟ᱾ ᱞᱟᱜᱽᱲᱮ ᱮᱱᱮᱡ ᱚᱠᱚᱭ ᱠᱚᱨᱟᱣ ᱮᱫᱟ? ᱟᱵᱚ ᱵᱚᱱ ᱠᱚᱨᱟᱣ ᱮᱫᱟ᱾ ᱵᱟᱦᱟ ᱫᱚᱱ ᱚᱠᱚᱭ ᱠᱚᱨᱟᱣ ᱮᱫᱟ? ᱟᱵᱚ ᱵᱚᱱ ᱠᱚᱨᱟᱣ ᱮᱫᱟ᱾ ᱠᱟᱨᱟᱢ ᱫᱚᱱ ᱚᱠᱚᱭ ᱠᱚᱨᱟᱣ ᱮᱫᱟ? ᱟᱵᱚ ᱵᱚᱱ ᱠᱚᱨᱟᱣ ᱮᱫᱟ᱾ ᱠᱟᱨᱟᱢ ᱫᱚᱱ ᱨᱮᱦᱚᱸ ᱟᱹᱰᱤ ᱢᱟᱨᱟᱝ ᱯᱷᱤᱞᱳᱡᱚᱯᱷᱤ ᱢᱮᱱᱟᱜᱼᱟ, ᱥᱟᱱᱛᱟᱲ ᱠᱚᱣᱟᱜ ᱨᱤᱞᱤᱡᱤᱭᱟᱥ ᱯᱷᱤᱞᱳᱡᱚᱯᱷᱤ ᱢᱮᱱᱟᱜᱼᱟ᱾ ᱮᱵᱚᱝ ᱚᱱᱟ ᱫᱚ ᱠᱤᱱᱛᱩ ᱯᱩᱨᱟᱹ ᱯᱨᱟᱠᱨᱤᱛᱤ ᱜᱮ ᱱᱤᱭᱚᱱᱛᱨᱚᱱ ᱠᱟᱛᱮ ᱥᱮ ᱯᱨᱟᱠᱨᱤᱛᱤ ᱨᱮᱱᱟᱜ ᱠᱟᱛᱷᱟ ᱜᱮ ᱟᱵᱚ ᱴᱷᱮᱱ ᱢᱮᱱᱟᱜᱼᱟ᱾ ᱢᱟᱱᱣᱟ ᱠᱚ ᱥᱟᱞᱟᱜ ᱵᱩᱨᱩ ᱨᱮᱱᱟᱜ ᱪᱮᱫ ᱥᱚᱢᱯᱚᱨᱠᱚ, ᱢᱟᱱᱣᱟ ᱥᱟᱞᱟᱜ ᱫᱟᱨᱮ ᱠᱚᱨᱮᱱᱟᱜ ᱪᱮᱫ ᱥᱚᱢᱯᱚᱨᱠᱚ, ᱢᱟᱱᱣᱟ ᱠᱚ ᱥᱟᱞᱟᱜ ᱫᱟᱜ ᱨᱮᱱ ᱡᱤᱭᱟᱹᱞᱤ ᱠᱚᱣᱟᱜ ᱪᱮᱫ ᱥᱚᱢᱯᱚᱨᱠᱚ, ᱡᱚᱛᱚ ᱢᱮᱱᱟᱜᱼᱟ᱾ ᱡᱮᱢᱚᱱ ᱪᱮᱫ, ᱵᱳᱣᱟᱲ ᱦᱟᱹᱠᱩᱭ ᱞᱟᱹᱭᱮᱫ ᱛᱟᱦᱮᱸᱫ, ᱢᱤᱫᱴᱟᱝ ᱡᱟᱹᱱᱩᱢ ᱫᱟᱨᱮ ᱡᱚ ᱟᱠᱟᱱᱟ, ᱢᱮᱱᱠᱷᱟᱱ ᱛᱤᱡᱩ ᱟᱠᱟᱱᱟ᱾ ᱠᱟᱨᱢᱩ ᱟᱨ ᱫᱷᱟᱨᱢᱩᱭ ᱢᱮᱛᱟ ᱠᱤᱱ ᱠᱟᱱᱟ ᱡᱮ ᱱᱚᱣᱟ, ᱩᱱᱤ ᱡᱮ ᱛᱤᱡᱩ ᱟᱠᱟᱫᱟ, ᱤᱧ ᱱᱚᱜᱼᱚᱭ ᱱᱚᱣᱟ ᱚᱵᱚᱥᱛᱷᱟ ᱛᱤᱧ, ᱟᱹᱠᱤᱱ ᱡᱚᱠᱷᱚᱱ ᱡᱚᱢ ᱥᱟᱱᱟᱭᱮᱫ ᱠᱤᱱᱟ, ᱡᱚᱢ ᱟᱹᱠᱤᱱ ᱢᱮᱱᱛᱮ, ᱡᱚᱠᱷᱚᱱ ᱠᱤᱱ ᱡᱚᱢ ᱮᱫᱟ, ᱧᱮᱞ ᱫᱟ ᱛᱤᱡᱩ ᱜᱮᱭᱟ, ᱦᱮᱸ ᱥᱮ? ᱟᱫᱚ ᱩᱱᱤ ᱦᱚᱸ ᱟᱡ ᱨᱚᱫᱷᱚᱱᱮ ᱞᱟᱹᱭ ᱠᱮᱫᱟ, "ᱮᱭ, ᱟᱹᱵᱤᱱ ᱚᱠᱟ ᱛᱮᱵᱤᱱ ᱪᱟᱞᱟᱜ ᱠᱟᱱᱟ?" ᱡᱮ, "ᱱᱚᱜᱼᱚ ᱱᱚᱝᱠᱟ ᱵᱮᱯᱟᱨ, ᱟᱹᱞᱤᱧ ᱠᱟᱨᱟᱢ ᱜᱚᱸᱥᱟᱭ ᱴᱷᱮᱱ ᱞᱤᱧ ᱪᱟᱞᱟᱜ ᱠᱟᱱᱟ", ᱦᱮᱸ ᱥᱮ? ᱟᱫᱚ ᱠᱟᱨᱟᱢ ᱜᱚᱸᱥᱟᱭ ᱴᱷᱮᱱ ᱪᱮᱫ ᱠᱤᱱ ᱞᱟᱹᱭ ᱞᱮᱫᱟ? "ᱤᱧᱟᱹᱜ ᱫᱩᱠ ᱦᱚᱸ ᱛᱟᱦᱞᱮ ᱞᱟᱹᱭᱟᱹᱧ ᱵᱤᱱ, ᱤᱧᱟᱹᱜ ᱱᱚᱝᱠᱟ᱾" ᱛᱟᱨ ᱢᱟᱱᱮ ᱟᱯᱮ ᱪᱮᱫ ᱯᱮ ᱵᱩᱡᱷᱟᱹᱣᱟ? ᱯᱷᱤᱞᱳᱡᱚᱯᱷᱤ ᱪᱮᱫ ᱮ ᱞᱟᱹᱭᱟ? ᱥᱟᱱᱛᱟᱲᱟᱜ ᱫᱷᱚᱨᱢᱤᱭᱚ ᱨᱤᱪᱩᱭᱮᱞᱥ ᱢᱟᱫᱽᱫᱷᱚᱢ ᱠᱟᱛᱮ, ᱥᱟᱱᱛᱟᱲᱟᱜ ᱵᱤᱱᱛᱤᱨ ᱢᱟᱫᱽᱫᱷᱚᱢ ᱠᱟᱛᱮ, ᱟᱵᱚ ᱥᱟᱱᱛᱟᱲ ᱢᱟᱹᱱᱢᱤ ᱠᱚ, ᱤᱱᱴᱮᱞᱮᱠᱪᱩᱭᱮᱞ ᱠᱟᱱᱟ ᱵᱚᱱ ᱟᱵᱚ ᱫᱚ, ᱟᱵᱚ ᱵᱚᱱ ᱵᱩᱡᱽ ᱮᱫᱟ ᱢᱤᱫᱴᱟᱝ ᱫᱟᱨᱮᱭᱟᱜ ᱨᱚᱫᱷᱚᱱ ᱪᱮᱫ ᱠᱟᱱᱟ, ᱚᱱᱟ ᱨᱮᱱᱟᱜ ᱢᱮᱰᱤᱥᱤᱱ ᱪᱮᱫ ᱠᱟᱱᱟ᱾ ᱥᱟᱱᱛᱟᱲ ᱠᱚᱵᱚᱱ ᱵᱩᱡᱟ ᱢᱤᱫᱴᱟᱝ ᱫᱟᱨᱮ ᱡᱩᱫᱤ ᱠᱚ ᱛᱤᱡᱩ ᱟᱠᱟᱫᱮ ᱠᱷᱟᱱ, ᱫᱟᱨᱮ ᱨᱮᱱᱟᱜ ᱯᱷᱚᱞ ᱠᱚ ᱛᱤᱡᱩ ᱟᱠᱟᱫᱮ ᱠᱷᱟᱱ, ᱚᱱᱟ ᱨᱮᱱᱟᱜ ᱨᱚᱫᱷᱚᱱ ᱴᱟᱜ ᱟᱢ ᱫᱚᱢ ᱵᱩᱡᱽ ᱮᱫᱟ᱾ ᱵᱩᱨᱩ ᱡᱩᱫᱤᱢ ᱵᱚᱸᱜᱟᱜ ᱠᱟᱱ ᱠᱷᱟᱱ, ᱚᱱᱟ ᱨᱮᱱᱟᱜ ᱜᱩᱨᱩᱛᱛᱚ ᱟᱢᱮᱢ ᱵᱩᱡᱽ ᱮᱫᱟ᱾ ᱛᱚ ᱯᱨᱚᱛᱛᱮᱠᱴᱤ ᱡᱤᱱᱤᱥ ᱜᱮ, ᱚᱱᱟᱛᱮ ᱟᱵᱚᱱᱟᱜ ᱫᱚ ᱵᱤᱜᱽᱜᱟᱱ ᱵᱷᱤᱛᱛᱤᱠ ᱡᱩᱠᱛᱤᱵᱟᱫ ᱢᱮᱱᱟᱜᱼᱟ᱾